ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚᱞᱤᱧ ᱪᱟᱞᱟᱜ ᱠᱟᱱᱟ᱾ ᱢᱟᱲᱟᱝ ᱨᱮᱯᱮ ᱧᱮᱞ ᱫᱟᱲᱮᱭᱟᱜ ᱠᱟᱱ ᱜᱮᱭᱟ ᱵᱟᱵᱚᱱ ᱜᱷᱟᱹᱴᱤ, ᱱᱤᱛᱚᱜ ᱫᱚᱞᱤᱧ ᱨᱟᱠᱟᱵ ᱞᱟᱹᱜᱤᱫ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚᱞᱤᱧ ᱪᱟᱞᱟᱜ ᱠᱟᱱᱟ᱾ ᱵᱟᱵᱚᱱ ᱜᱷᱟᱹᱴᱤ ᱵᱩᱨᱩ ᱱᱟᱦᱟᱜ ᱞᱤᱧ ᱯᱟᱨᱚᱢᱟ, ᱯᱟᱨᱚᱢ ᱠᱟᱛᱮ ᱞᱤᱧ ᱫᱮᱠᱷᱟᱣ ᱟᱯᱮᱭᱟ ᱡᱮ ᱚᱠᱟ ᱨᱮᱞᱤᱧ ᱥᱮᱱᱚᱜ ᱠᱟᱱᱟ᱾ ᱛᱮᱦᱮᱧ ᱫᱚ ᱟᱹᱰᱤ ᱠᱷᱟᱥ ᱡᱟᱭᱜᱟ ᱞᱤᱧ ᱪᱟᱞᱟᱜ ᱠᱟᱱᱟ᱾ ᱡᱚᱛᱚ ᱦᱚᱲ ᱛᱟᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱮᱱᱠᱷᱟᱱ ᱴᱷᱤᱠᱟᱹ ᱫᱟᱲᱮᱭᱟᱜᱼᱟ ᱯᱮ᱾ ᱟᱨ ᱚᱱᱟ ᱡᱟᱭᱜᱟ ᱫᱚ ᱡᱚᱛᱚ ᱦᱚᱲ ᱜᱮ ᱯᱟᱞᱮᱱ ᱯᱮ ᱧᱮᱞ ᱟᱠᱟᱫᱼᱟ᱾ ᱦᱳᱭ, ᱧᱮᱞ ᱟᱠᱟᱫ ᱜᱮᱭᱟ ᱯᱮ, ᱮᱱᱛᱮ ᱨᱮᱦᱚᱸ ᱛᱮᱦᱮᱧ ᱟᱹᱞᱤᱧ ᱞᱤᱧ ᱪᱟᱞᱟᱜ ᱠᱟᱱᱟ, ᱧᱮᱞ ᱵᱟᱲᱟ ᱟᱹᱜᱩᱭᱟᱞᱤᱧ, ᱦᱮᱸ ᱥᱮ ᱵᱟᱝ? ᱟᱹᱰᱤ ᱛᱟᱭᱱᱚᱢ ᱛᱟᱭᱱᱚᱢ ᱛᱮᱞᱤᱧ ᱥᱮᱴᱮᱨᱚᱜ ᱠᱟᱱᱟ ᱱᱟᱦᱟᱜ᱾ ᱱᱚᱜᱼᱚᱭ ᱱᱚᱣᱟ ᱥᱤᱛᱩᱝ ᱨᱮ, ᱡᱟᱨᱟᱞ ᱡᱟᱨᱟᱞ ᱥᱤᱛᱩᱝ ᱨᱮᱞᱤᱧ ᱚᱰᱚᱠ ᱟᱠᱟᱱᱟ᱾ ᱟᱹᱞᱤᱧ ᱦᱚᱸᱞᱤᱧ ᱧᱮᱞᱟ ᱟᱨ ᱟᱯᱮ ᱠᱚᱦᱚᱸ ᱞᱤᱧ ᱫᱮᱠᱷᱟᱣ ᱯᱮᱭᱟ ᱱᱤᱛᱚᱜ ᱪᱮᱫ ᱥᱤᱪᱩᱭᱮᱥᱚᱱ ᱢᱮᱱᱟᱜᱼᱟ, ᱪᱮᱫ ᱵᱟᱝ᱾ ᱟᱪᱪᱷᱟ, ᱛᱚᱵᱮ ᱪᱚᱞᱚ ᱪᱟᱞᱟᱣ ᱦᱩᱭ ᱞᱮᱱ ᱜᱮ᱾ ᱜᱟᱛᱮ ᱠᱚ ᱥᱟᱱᱟᱢ ᱠᱚᱜᱮ ᱡᱚᱦᱟᱨ, ᱛᱮᱦᱮᱧᱟᱜ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱵᱤᱥᱩᱭ ᱵᱞᱚᱠ ᱨᱮᱱᱟᱜ ᱠᱤᱪᱷᱤ ᱜᱟᱱ ᱟᱹᱛᱩ ᱱᱚᱜᱼᱚᱭ ᱱᱟᱦᱟᱜ ᱡᱟᱦᱟᱸ ᱪᱟᱞᱟᱱ ᱦᱩᱰᱩᱨ ᱫᱟᱜ ᱵᱤᱡᱽᱞᱤ ᱛᱮ ᱚᱲᱟᱜ ᱫᱩᱣᱟᱹᱨ ᱠᱚᱭ ᱨᱟᱹᱯᱩᱫ ᱠᱮᱜᱼᱟ, ᱚᱸᱰᱮ ᱜᱮ ᱥᱮᱱ ᱥᱮᱴᱮᱨ ᱦᱩᱭ ᱞᱮᱱ ᱛᱟᱦᱮᱸᱫ᱾ ᱢᱟᱲᱟᱝ ᱢᱟ ᱪᱟᱞᱟᱜ ᱥᱚᱢᱵᱷᱚᱵ ᱵᱟᱝ ᱦᱩᱭ ᱞᱮᱱ ᱛᱟᱦᱮᱸᱫ, ᱚᱱᱟᱛᱮ ᱟᱹᱰᱤ ᱛᱟᱭᱚᱢ ᱛᱟᱭᱚᱢ ᱛᱮᱞᱤᱧ ᱥᱮᱴᱮᱨ ᱟᱠᱟᱱᱟ᱾ ᱢᱟᱲᱟᱝ ᱢᱟ ᱵᱷᱤᱰᱤᱭᱳ ᱠᱚᱨᱮ ᱜᱮ ᱧᱮᱞ ᱵᱟᱲᱟ ᱦᱩᱭ ᱞᱮᱱ ᱛᱟᱦᱮᱸᱫ ᱪᱮᱫ ᱞᱮᱠᱟ ᱚᱲᱟᱜ ᱫᱩᱣᱟᱹᱨ ᱠᱚ ᱨᱟᱹᱯᱩᱫ ᱟᱠᱟᱫᱼᱟ, ᱪᱮᱫ ᱞᱮᱠᱟ ᱵᱟᱝ ᱜᱮ᱾ ᱥᱮᱴᱮᱨ ᱯᱚᱨᱮ ᱱᱤᱡᱮᱨᱟᱜ ᱢᱮᱫ ᱛᱮᱞᱤᱧ ᱧᱮᱞ ᱠᱮᱜᱼᱟ, ᱟᱹᱰᱤ ᱫᱩᱠ ᱜᱮ ᱵᱩᱡᱷᱟᱹᱣ ᱮᱱᱟ᱾ ᱥᱟᱢᱟᱱ ᱯᱚᱛᱨᱚ, ᱚᱲᱟᱜ ᱫᱩᱣᱟᱹᱨ ᱪᱮᱫ ᱦᱚᱸ ᱵᱟᱹᱱᱩᱜᱼᱟ, ᱡᱚᱛᱚᱣᱟᱜ ᱮ ᱪᱷᱤᱱ ᱪᱷᱤᱛᱤᱨ ᱪᱟᱵᱟ ᱟᱠᱟᱜᱼᱟ᱾ ᱟᱠᱚᱣᱟᱜ ᱫᱩᱠ ᱠᱟᱹᱡ ᱞᱤᱧ ᱠᱚᱢ ᱞᱟᱹᱜᱤᱫ ᱛᱮ ᱟᱹᱞᱤᱧ ᱫᱣᱟᱨᱟ ᱡᱟᱦᱟᱸ ᱛᱤᱱᱟᱹᱜ ᱥᱚᱢᱵᱷᱚᱵ ᱮᱱᱟ, ᱤᱱᱟᱹᱜ ᱞᱤᱧ ᱮᱢ ᱪᱟᱞ ᱚᱴᱚᱣᱟᱫ ᱠᱚᱣᱟ᱾ ᱟᱨ ᱦᱩᱭᱟᱜ ᱢᱟ ᱦᱩᱭᱱᱟ, ᱚᱱᱟ ᱢᱟ ᱪᱟᱸᱫᱚ ᱵᱚᱸᱜᱟᱜ ᱥᱤᱨᱡᱚᱱ ᱠᱟᱱᱟ᱾ ᱟᱨ ᱵᱷᱤᱰᱤᱭᱳ ᱢᱟᱫᱽᱫᱷᱚᱢ ᱛᱮ ᱤᱱᱟᱹᱜ ᱜᱮ ᱟᱯᱮ ᱠᱚᱴᱷᱮᱱ ᱞᱤᱧ ᱱᱮᱦᱚᱨᱚᱜ ᱠᱟᱱᱟ ᱡᱮ ᱡᱟᱦᱟᱸ ᱛᱤᱱᱟᱹᱜ ᱜᱮ ᱟᱯᱮ ᱫᱣᱟᱨᱟ ᱥᱚᱢᱵᱷᱚᱵᱚᱜᱼᱟ, ᱤᱱᱟᱹᱜ ᱜᱮ ᱜᱚᱲᱚ ᱥᱚᱯᱚᱦᱚᱫ ᱫᱚ ᱮᱢᱚᱜ ᱢᱟᱜᱮ᱾ ᱟᱨ ᱱᱤᱛᱚᱜ ᱱᱟᱦᱟᱜ ᱡᱟᱦᱟᱸ ᱥᱤᱪᱩᱭᱮᱥᱚᱱ ᱢᱮᱱᱟᱜᱼᱟ ᱚᱸᱰᱮᱱᱟᱜ, ᱚᱱᱟ ᱢᱟ ᱵᱷᱤᱰᱤᱭᱳ ᱨᱮᱜᱮᱞᱤᱧ ᱠᱮᱯᱪᱟᱨ ᱟᱠᱟᱫᱼᱟ, ᱪᱮᱫ ᱞᱮᱠᱟ ᱢᱮᱱᱟᱜ ᱠᱚᱣᱟ, ᱪᱮᱫ ᱞᱮᱠᱟ ᱵᱟᱝ ᱜᱮ᱾ ᱛᱚᱵᱮ ᱫᱮᱞᱟ ᱡᱚᱛᱚ ᱦᱚᱲ ᱛᱮᱜᱮ ᱵᱚ ᱧᱮᱞ ᱥᱟᱸᱜᱮ ᱞᱮᱜᱮ᱾ ᱧᱮᱞ ᱫᱟᱲᱮᱭᱟᱜ ᱠᱟᱱ ᱜᱮᱭᱟ ᱵᱚ ᱵᱟᱸᱫᱷ ᱠᱚ, ᱟᱹᱰᱤ ᱩᱥᱩᱞ ᱨᱟᱠᱟᱵ ᱯᱟᱲᱟᱜᱼᱟ ᱱᱚᱰᱮ ᱫᱚ᱾ ᱱᱤᱛᱚᱜ ᱫᱚ ᱥᱮᱴᱮᱨ ᱦᱩᱭ ᱠᱟᱱᱟ ᱱᱚᱜᱼᱚᱭ ᱛᱟᱨᱟ ᱵᱟᱵᱚᱱ ᱜᱷᱟᱴᱤ ᱫᱩᱣᱟᱹᱨᱥᱤᱱᱤ ᱢᱚᱱᱫᱤᱨ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱟᱡᱟᱨᱟ᱾ ᱟᱨ ᱱᱚᱛᱮ ᱨᱮ ᱱᱚᱜᱼᱚᱭ ᱢᱤᱫᱴᱮᱱ ᱢᱚᱱᱫᱤᱨ ᱢᱮᱱᱟᱜᱼᱟ ᱟᱹᱱᱤᱡ᱾ ᱧᱮᱞ ᱫᱟᱲᱮᱭᱟᱜ ᱠᱟᱱᱟ᱾ ᱱᱩᱠᱤᱱ ᱱᱚᱰᱮ ᱵᱟᱨᱭᱟ ᱦᱟᱹᱬᱩ ᱠᱤᱱ ᱥᱤ ᱠᱤᱱ ᱜᱚᱥᱮᱡᱚᱜ ᱠᱟᱱᱟ, ᱧᱮᱞ ᱫᱟᱲᱮᱭᱟᱠᱤᱱ ᱠᱟᱱᱟ ᱯᱮ᱾ ᱮᱠᱷᱚᱱ ᱟᱨᱦᱚᱸ ᱱᱤᱛᱚᱜ ᱢᱟᱲᱟᱝ ᱥᱮᱱ ᱪᱟᱞᱟᱣ ᱦᱩᱭᱩᱜᱼᱟ, ᱪᱮ ᱜᱚ? ᱜᱟᱹᱰᱤ ᱠᱤᱱ ᱥᱴᱟᱨᱴ ᱩᱛᱟᱹᱨᱟ, ᱪᱟᱞᱟᱣ ᱦᱩᱭᱩᱜᱼᱟ ᱱᱤᱛᱚᱜ ᱫᱚ᱾ ᱚᱱᱟ ᱜᱮ ᱱᱟᱦᱟᱜ ᱞᱤᱧ ᱞᱟᱹᱭᱮᱫᱼᱟ, ᱤᱧ ᱛᱤᱨᱯᱚᱞ ᱠᱚ ᱮᱢ ᱠᱟᱜ ᱠᱷᱟᱱ ᱢᱟ ᱛᱤᱨᱯᱚᱞ ᱥᱩᱢᱩᱝ ᱛᱮᱢᱟ ᱵᱟᱭ ᱛᱟᱦᱮᱱ ᱜᱮᱭᱟ ᱱᱚᱣᱟ ᱦᱚᱭ ᱫᱟᱜ ᱠᱚᱨᱮ ᱢᱟ᱾ ᱵᱟᱵᱮᱨ ᱫᱚ ᱟᱫᱚ ᱥᱩᱨ ᱥᱩᱨ ᱨᱮᱠᱚ ᱛᱚᱞ ᱠᱚᱣᱟ᱾ ᱥᱩᱨ ᱥᱩᱨ ᱫᱟᱜ ᱨᱮᱦᱚᱸ ᱵᱟᱭ ᱛᱟᱦᱮᱱᱟ᱾ ᱦᱚᱞᱟ ᱟᱨᱦᱚᱸᱭ ᱫᱟᱜᱮᱫ ᱛᱟᱦᱮᱱᱟ ᱡᱮ ᱱᱚᱛᱮ ᱫᱚ᱾ ᱦᱳᱭ, ᱫᱟᱜ ᱞᱮᱜᱼᱟ᱾ ᱤᱧ ᱚᱸᱰᱮᱧ ᱜᱤᱛᱤᱡ, ᱮ ᱵᱟᱵᱟ, ᱛᱚᱯᱟ ᱮᱱ ᱛᱤᱧᱟ ᱦᱟᱱᱛᱮ ᱱᱟᱛᱮ, ᱮ ᱵᱟᱹᱵᱩ, ᱤᱧ ᱥᱮᱱ ᱢᱟ ᱦᱟᱱᱮ ᱵᱷᱩᱜᱟᱹᱜ ᱮᱱᱟ᱾ ᱫᱟᱜ ᱫᱟᱜ ᱜᱮ ᱟᱨ ᱜᱷᱟᱹᱨᱲᱤ ᱤᱫᱤ ᱠᱟᱛᱮ ᱚᱸᱰᱮ ᱟᱨ ᱥᱮᱫ ᱛᱮ ᱛᱚᱞ ᱠᱮᱜᱼᱟ, ᱟᱨ ᱱᱟᱛᱮ ᱠᱤᱱ ᱚᱨ ᱠᱮᱫᱮ ᱠᱤᱱ᱾ ᱩᱱᱤ ᱢᱮᱱᱟ, "ᱮ ᱵᱟ, ᱱᱟᱰᱮ ᱦᱤᱡᱩᱜ ᱢᱮ, ᱱᱟᱰᱮ ᱦᱤᱡᱩᱜ ᱢᱮ", ᱵᱚᱞᱚᱭᱮᱱᱟ᱾ ᱵᱟᱹᱦᱩ ᱫᱚ ᱛᱟᱦᱮᱸ ᱱᱚᱝᱠᱟᱱᱟᱜ ᱵᱮᱧᱪ ᱢᱤᱫᱴᱟᱝ ᱫᱟᱠᱟ ᱚᱲᱟᱜ ᱨᱮ ᱛᱟᱦᱮᱸ ᱠᱟᱱᱟ, ᱚᱱᱟ ᱵᱮᱧᱪ ᱞᱟᱛᱟᱨ ᱨᱮ᱾ ᱢᱟᱨᱟᱝ ᱵᱟᱹᱦᱩ ᱫᱚ ᱦᱟᱱᱮ ᱴᱤᱵᱷᱤ ᱠᱚ, ᱪᱮᱫ ᱠᱚ, ᱦᱟᱱᱟ ᱱᱟᱣᱟ ᱠᱚ, ᱚᱱᱟ ᱟᱹᱛᱠᱤᱨ ᱵᱟᱲᱟ ᱛᱮ ᱚᱵᱚᱥᱥᱳᱭ ᱵᱟᱭ ᱵᱟᱡᱟᱣ ᱠᱟᱱᱟ᱾ ᱦᱳᱭ, ᱱᱚᱰᱮ ᱡᱟᱦᱟᱸ ᱫᱤᱱ ᱨᱮ ᱟᱨᱮᱞ ᱧᱩᱨ ᱮᱱᱟ, ᱩᱱ ᱴᱟᱭᱤᱢ ᱫᱚ ᱪᱮᱫ ᱞᱮᱠᱟ? ᱵᱟᱧᱪᱟᱣ ᱢᱟ ᱠᱚ ᱵᱟᱧᱪᱟᱣᱮᱱ ᱜᱮ, ᱢᱟᱱᱮ ᱠᱤᱪᱷᱤ ᱠᱚ ᱟᱹᱰᱤ ᱟᱸᱴ ᱠᱚ ᱜᱷᱟᱭᱮᱞ ᱞᱮᱱᱟ, ᱫᱟᱜ ᱠᱚ ᱠᱷᱟᱹᱞᱤ ᱥᱟᱨᱟᱫᱤᱱ ᱦᱮᱡ ᱠᱟᱛᱮ ᱥᱮᱱ ᱠᱟᱛᱮ ᱛᱟᱦᱮᱸ ᱞᱮᱱᱟ, ᱯᱟᱦᱟ ᱯᱮ ᱤᱫᱤ ᱠᱮᱫ ᱠᱚᱣᱟ, ᱚᱠᱚᱭ ᱨᱟᱭᱨᱚᱝᱯᱩᱨ, ᱚᱠᱚᱭ ᱵᱟᱨᱤᱯᱟᱫᱟ, ᱚᱠᱚᱭ ᱵᱤᱥᱱᱩ᱾ ᱵᱟᱝ, ᱚᱱᱠᱟ ᱡᱮ ᱵᱟᱝᱟ ᱥᱤᱨᱤᱭᱟᱥ᱾ ᱚᱠᱚᱭ ᱱᱚᱣᱟ ᱵᱚᱦᱚᱜ ᱠᱚᱠᱚ ᱯᱚᱥᱟᱜ ᱮᱫᱟ, ᱚᱠᱚᱭ ᱱᱚᱣᱟ ᱡᱟᱸᱜᱟ ᱠᱚ, ᱚᱠᱚᱭ ᱱᱚᱣᱟ ᱛᱤ ᱠᱚ᱾ ᱱᱤᱛᱚᱜ ᱦᱟᱹᱨᱤᱡ ᱚᱠᱚᱭ ᱢᱮᱰᱤᱠᱮᱞ ᱨᱮ ᱢᱮᱱᱟᱜ ᱠᱚᱜᱮᱭᱟ ᱚᱱᱠᱟ? ᱱᱤᱛᱚᱜ ᱵᱟᱹᱱᱩᱜ ᱠᱚᱣᱟ, ᱚᱰᱚᱠ ᱨᱩᱣᱟᱹᱲ ᱠᱚ ᱵᱟᱝ᱾ ᱡᱚᱛᱚ ᱠᱚ ᱛᱟᱨᱯᱚᱨ ᱚᱱᱟ ᱡᱚᱠᱷᱚᱢ ᱠᱚ ᱛᱟᱠᱚ ᱚᱰᱚᱠᱚᱜ ᱠᱟᱱ ᱜᱮᱭᱟ᱾ ᱦᱳᱭ, ᱚᱱᱟ ᱠᱚᱫᱚ ᱚᱱᱟ ᱡᱚᱠᱷᱚᱢ ᱠᱚ ᱚᱰᱚᱠᱚᱜ ᱠᱟᱱ ᱜᱮᱭᱟ᱾ ᱮᱱ ᱦᱤᱞᱳᱜ ᱫᱚ ᱵᱤᱱ ᱧᱮᱞ ᱠᱮᱫᱟ, ᱩᱱᱠᱩ ᱠᱟᱠᱟᱲ ᱠᱚᱠᱚ ᱩᱠᱩᱨ ᱛᱟᱲᱟᱢ ᱫᱟᱲᱮᱭᱟᱜᱼᱟ ᱮᱱ ᱦᱤᱞᱳᱜ ᱫᱚ᱾ ᱦᱮᱸ᱾ ᱩᱱᱤ ᱛᱮᱱ ᱴᱷᱤᱠ᱾ ᱡᱚᱠᱷᱚᱱ ᱟᱨᱦᱚᱸ ᱩᱱᱤ ᱡᱚᱠᱷᱚᱱ ᱤᱭᱟᱹ ᱵᱟᱲᱟ ᱠᱟᱛᱮ ᱞᱟᱭᱤᱱ ᱯᱷᱟᱭᱤᱱ ᱠᱚ ᱟᱨ ᱪᱮᱫ ᱦᱚᱸ ᱵᱟᱝᱟ, ᱢᱤᱫᱴᱟᱝ ᱦᱚᱸ ᱢᱤᱫᱴᱟᱝ ᱵᱟᱝᱟ᱾ ᱚᱠᱟ ᱫᱟᱨᱮ ᱨᱮᱦᱚᱸ ᱥᱟᱠᱟᱢ ᱠᱷᱟᱹᱞᱤ ᱨᱚᱦᱚᱲ ᱫᱟᱨᱮ᱾ ᱚᱛ ᱨᱮ ᱜᱷᱟᱥ ᱜᱮ ᱵᱟᱵᱤᱱ ᱧᱮᱞ ᱧᱟᱢᱟ᱾ ᱪᱮᱫ ᱱᱤᱛᱚᱜ ᱡᱟ ᱦᱳᱠ ᱱᱟᱥᱮᱱᱟᱜ ᱥᱟᱜᱮᱱ ᱵᱟᱲᱟ ᱠᱟᱛᱮ ᱦᱚᱭ ᱦᱚᱸ ᱠᱟᱹᱴᱤᱡ ᱨᱮᱭᱟᱲ ᱵᱟᱲᱟ᱾ ᱮᱱᱠᱷᱟᱱ ᱡᱚᱢ ᱠᱚᱫᱚ ᱚᱱᱟ ᱴᱟᱭᱤᱢ ᱫᱚ ᱪᱮᱫ ᱪᱮᱫ ᱠᱚᱠᱚ ᱵᱮᱵᱚᱥᱛᱷᱟ ᱮᱢᱟᱫ ᱞᱮᱭᱟ ᱠᱚ᱾ ᱮᱱᱠᱷᱟᱱ ᱥᱟᱯᱷᱤᱥᱤᱭᱮᱱᱴ ᱜᱮ ᱯᱮ ᱧᱟᱢ ᱵᱟᱲᱟ ᱞᱮᱫ ᱜᱮᱭᱟ? ᱦᱳᱭ᱾ ᱵᱟᱫᱽᱫᱷᱚ ᱫᱚ ᱵᱟᱞᱮ ᱪᱟᱵᱟ ᱜᱚᱫ ᱜᱮᱭᱟ᱾ ᱮᱱᱠᱷᱟᱱ ᱛᱤᱨᱯᱚᱞ ᱠᱚ ᱱᱟᱜ ᱡᱚᱛᱚ ᱦᱚᱲ ᱜᱮᱠᱚ ᱧᱟᱢ ᱠᱮᱜᱼᱟ ᱱᱤᱛᱚᱜ ᱫᱚ᱾ ᱤᱱᱠᱟᱹ ᱜᱮ ᱛᱟᱦᱞᱮ ᱵᱟᱹᱱᱩᱜ ᱟᱱᱟ, ᱠᱟᱹᱴᱤᱡ ᱪᱟᱵᱟ ᱠᱮᱜᱼᱟ᱾ ᱡᱟᱦᱟᱸ ᱠᱚ ᱧᱟᱢ ᱞᱮᱫᱟ ᱚᱱᱠᱟ ᱠᱚ ᱫᱩᱞ ᱫᱩᱞ ᱤᱫᱤ ᱠᱮᱜᱼᱟ ᱱᱚᱣᱟ᱾ ᱱᱤᱛᱚᱜ ᱦᱚᱭᱮᱫ ᱠᱷᱟᱱ ᱟᱞᱮ ᱫᱚ ᱚᱲᱟᱜ ᱨᱮᱫᱚ ᱵᱟᱞᱮ ᱛᱟᱦᱮᱱ ᱠᱟᱱᱟ᱾ ᱥᱟᱱᱛᱤ ᱫᱚ ᱵᱟᱹᱱᱩᱜ ᱟᱱᱟ᱾ ᱥᱟᱱᱛᱤ ᱫᱚ ᱵᱟᱹᱱᱩᱜ᱾ ᱦᱳᱭ, ᱟᱫᱚ ᱦᱚᱭ ᱠᱷᱟᱱ ᱢᱟ ᱦᱟᱸᱜ ᱱᱤᱛᱚᱜ ᱢᱟ ᱵᱟᱭ ᱴᱟᱨᱦᱟᱜ ᱠᱟᱱᱟ ᱥᱮ᱾ ᱵᱟᱭ ᱴᱟᱨᱦᱟᱜ ᱠᱟᱱᱟ᱾ ᱡᱟᱹᱲᱤ ᱠᱚ ᱵᱟᱭ ᱴᱟᱨᱦᱟᱜ ᱠᱟᱱᱟ᱾ ᱢᱤᱫᱴᱟᱝ ᱢᱟ ᱵᱟᱝ ᱫᱚ ᱟᱹᱰᱤ ᱮᱠᱥᱮᱥ, ᱢᱟᱱᱮ ᱩᱱᱟᱹᱜ ᱫᱷᱟᱹᱨᱭᱟᱹ ᱛᱮ ᱱᱤᱱ ᱢᱟᱨᱟᱝ ᱢᱟᱨᱟᱝ ᱠᱟᱰᱮᱡ ᱦᱚᱸ ᱠᱟᱰᱮᱡ ᱵᱟᱭ ᱯᱩᱪᱩᱡ ᱟᱠᱟᱱᱟ ᱚᱱᱠᱟ ᱧᱩᱨ᱾ ᱱᱚᱣᱟ ᱠᱚᱨᱮ ᱜᱚᱡ ᱥᱟᱭ ᱨᱮᱱᱟᱜ ᱱᱚᱣᱟ ᱠᱚ ᱨᱟᱹᱯᱩᱫ ᱠᱚ, ᱱᱚᱣᱟ ᱰᱩᱝᱨᱤ ᱠᱚ ᱠᱚᱨᱮ ᱜᱟᱡᱟᱲ ᱜᱮ ᱦᱩᱱᱟᱹᱝ ᱵᱤᱨ ᱢᱤᱫᱴᱟᱝ ᱦᱟᱹᱛᱤ ᱦᱚᱸ ᱟᱫᱚᱜᱼᱟ᱾ ᱚᱱᱮ ᱚᱱᱟ ᱟᱢᱲᱟ ᱫᱟᱨᱮ ᱜᱮ ᱞᱚᱠᱠᱷᱚ ᱵᱤᱱ, ᱛᱤᱱᱟᱹᱜ ᱞᱮᱠᱟ ᱵᱟᱡᱟᱣ ᱟᱠᱟᱱᱟ᱾ ᱟᱡᱟᱜ ᱪᱤᱱᱦᱟᱹ ᱢᱮᱱᱟᱜ ᱚᱱᱟ ᱜᱮᱭᱟ᱾ ᱠᱚ ᱧᱮᱞᱚᱜ ᱠᱟᱱ ᱜᱮᱭᱟ, ᱧᱮᱞ ᱜᱚᱴᱟ ᱥᱟᱭ᱾ ᱚᱱᱟ ᱫᱚ ᱪᱷᱟᱛᱚ ᱫᱚ ᱵᱟᱯᱮ ᱯᱚᱠᱟᱣ ᱠᱟᱜᱼᱟ, ᱦᱮᱸ ᱥᱮ? ᱪᱷᱟᱛᱚ ᱫᱚ ᱵᱟᱞᱮ ᱯᱚᱠᱟᱣ ᱠᱟᱜᱼᱟ᱾ ᱪᱷᱟᱛᱚ ᱞᱮᱠᱟ ᱧᱮᱞᱚᱜ ᱠᱟᱱᱟ, ᱠᱤᱱᱛᱩ ᱟᱡᱵᱮᱥᱴᱚᱨ᱾ ᱟᱨ ᱱᱚᱜᱼᱚᱭ ᱛᱚᱨᱟ ᱵᱚᱱ ᱧᱮᱞ ᱫᱟᱲᱮᱭᱟᱜ ᱠᱟᱱᱟ, ᱱᱤᱛᱚᱜ ᱚᱲᱟᱜ ᱵᱷᱤᱛᱤᱨ ᱞᱤᱧ ᱵᱚᱞᱚ ᱟᱠᱟᱱᱟ᱾ ᱪᱮᱫ ᱞᱮᱠᱟ ᱱᱚᱜᱼᱚᱭ ᱦᱩᱲᱩ ᱠᱚ ᱱᱤᱛᱚᱜ ᱫᱚ ᱜᱚᱡᱟ ᱟᱠᱟᱱᱟ᱾ ᱱᱤᱛ ᱫᱷᱟᱹᱨᱤᱡ ᱦᱚᱸ ᱜᱚᱨᱢᱮᱱᱴ ᱨᱮᱱᱟᱜ ᱥᱩᱵᱤᱫᱷᱟ ᱟᱹᱣᱨᱤ ᱠᱚ ᱧᱟᱢ ᱦᱩᱭ ᱜᱮᱭᱟ᱾ ᱚᱱᱟ ᱟᱨᱮᱞ ᱧᱩᱨ ᱮᱱᱟ᱾ ᱦᱚᱸ, ᱟᱨᱮᱞ ᱠᱚ ᱠᱷᱟᱯ ᱤᱭᱟᱹ ᱠᱚ ᱦᱩᱲᱩ ᱠᱚ ᱤᱭᱟᱹᱭᱮᱱᱟ ᱵᱟᱪᱮ᱾ ᱱᱩᱭ ᱟᱨᱦᱚᱸ ᱢᱮᱨᱚᱢ ᱠᱚᱠᱚ ᱜᱤᱫᱽᱨᱟᱹ ᱠᱚ ᱟᱹᱛᱤᱧ ᱦᱚᱪᱚᱭᱮᱫ ᱠᱚᱣᱟ᱾ ᱱᱚᱣᱟ ᱠᱚ ᱪᱚᱠᱲᱮ ᱩᱛᱟᱹᱨ ᱮᱱᱟ, ᱵᱟᱪᱮ? ᱱᱚᱣᱟ ᱢᱟᱛᱠᱚᱢ ᱡᱚᱛᱚ, ᱛᱟᱦᱮᱸ ᱞᱮᱱᱟ ᱪᱮ? ᱦᱮᱸ, ᱡᱚᱛᱚ ᱪᱚᱠᱲᱮ ᱠᱟᱱᱟ, ᱰᱮᱠᱪᱤ ᱠᱚᱫᱚ ᱞᱮ ᱠᱩᱴᱟᱹᱢ ᱥᱚᱡᱷᱮ ᱵᱟᱲᱟ ᱟᱠᱟᱫᱟ᱾ ᱚ, ᱮᱱᱠᱷᱟᱱ ᱡᱚᱛᱚ ᱪᱚᱠᱲᱮ ᱠᱟᱱᱟ᱾ ᱦᱳᱭ᱾ ᱵᱤᱡᱽᱞᱤ ᱵᱷᱟᱜᱽᱨᱟ ᱠᱚ ᱪᱮᱫ ᱦᱚᱸ ᱟᱨᱮᱞ ᱫᱚ ᱱᱚᱰᱮ 24 ᱜᱷᱚᱱᱴᱟ ᱠᱷᱚᱱ ᱰᱷᱮᱨ ᱜᱮ ᱛᱟᱦᱮᱸ ᱠᱟᱱᱟ᱾ ᱟᱞᱮ ᱦᱚᱸ ᱚᱱᱠᱟ ᱫᱚ ᱟᱞᱮ ᱵᱟᱠᱚ ᱮᱢᱟ ᱠᱮᱫ᱾ ᱚᱱᱟᱛᱮ ᱦᱚᱸ ᱪᱮᱫ ᱵᱟᱠᱚ ᱠᱟᱹᱢᱤ ᱟᱠᱟᱫ᱾ ᱚᱱᱟ ᱦᱚᱸ ᱢᱮᱱᱟᱜ ᱜᱮᱭᱟ, ᱛᱤᱨᱯᱚᱞ ᱠᱚ ᱮᱢ ᱟᱠᱟᱫ ᱛᱤᱱᱟᱹᱜ ᱜᱮ᱾ ᱟᱨ ᱪᱤᱱᱦᱟᱹ ᱠᱚ ᱢᱮᱱᱟᱜ ᱜᱮᱭᱟ ᱵᱟᱪᱮ? ᱟᱨᱮᱞ ᱨᱮᱱᱟᱜ ᱪᱤᱱᱦᱟᱹ᱾ ᱪᱮᱫ ᱞᱮᱠᱟ ᱥᱚᱨᱵᱷᱮ ᱪᱟᱹᱞᱩ ᱟᱠᱟᱱᱟ ᱥᱮ ᱪᱮᱫ? ᱦᱳᱭ ᱜᱚ, ᱦᱚᱞᱟ ᱞᱮ ᱪᱟᱞᱟᱣ ᱞᱮᱱᱟ ᱥᱚᱵ ᱠᱚᱞᱮᱠᱴᱚᱨ ᱴᱷᱮᱱ᱾ ᱩᱱᱤ ᱡᱮᱛᱮ ᱵᱮᱲᱮ ᱱᱩᱠᱩ RI ᱥᱚᱨᱵᱷᱮ ᱵᱟᱭ ᱤᱫᱤ ᱟᱠᱟᱫ, ᱚᱱᱟ ᱫᱚ ᱢᱮᱱᱮᱫᱼᱟᱭ, ᱚᱱᱟ ᱥᱚᱨᱵᱷᱮ ᱫᱚᱞᱤᱧ ᱮᱢ ᱪᱟᱵᱟ ᱟᱠᱟᱫᱼᱟ, ᱡᱟᱦᱟᱸ ᱨᱤᱯᱳᱨᱴ ᱤᱧ ᱴᱷᱮᱱ ᱦᱮᱡ ᱞᱮᱱᱟ, ᱚᱱᱟ ᱫᱚᱧ ᱮᱢ ᱪᱟᱵᱟ ᱟᱠᱟᱫᱼᱟ᱾ ᱮᱱᱠᱷᱟᱱ ᱫᱚ ᱟᱞᱮ ᱪᱮᱫ ᱞᱮᱠᱟ ᱨᱮ ᱵᱟᱞᱮ ᱧᱟᱢᱟ? ᱵᱟᱝ, ᱦᱳᱭ᱾ ᱮᱱᱠᱷᱟᱱ ᱫᱚ ᱢᱮᱱᱟ, ᱚᱱᱟ ᱤᱧ ᱢᱟ ᱢᱮᱱᱮᱫᱼᱟ, ᱚᱱᱟ ᱨᱮᱭᱟᱜ ᱢᱟ ᱡᱚᱛᱚ ᱡᱟᱦᱟᱸ ᱛᱤᱱᱟᱹᱜ ᱤᱧ ᱴᱷᱮᱱ ᱨᱤᱯᱳᱨᱴ ᱦᱮᱡ ᱞᱮᱱᱟ, ᱚᱱᱟ ᱠᱚ ᱡᱚᱛᱚᱧ ᱮᱢ ᱪᱟᱵᱟ ᱟᱠᱟᱫᱼᱟ ᱪᱮ ᱚᱱᱠᱟ᱾ ᱮᱱᱠᱷᱟᱱ ᱟᱞᱮ ᱫᱚ ᱪᱮᱫ ᱠᱷᱟᱹᱛᱤᱨ ᱱᱩᱱᱟᱹᱜ ᱥᱤᱛᱩᱝ ᱨᱮ ᱦᱟᱞᱟ ᱦᱟᱞᱟ ᱨᱮᱸᱜᱮᱡ ᱛᱮᱛᱟᱝ ᱡᱟᱞᱟ ᱛᱮᱞᱮ ᱦᱤᱡᱩᱜ ᱠᱟᱱᱟ? ᱪᱮᱫ ᱟᱞᱮ ᱫᱚ ᱵᱮᱥ ᱞᱮ ᱵᱩᱡᱷᱟᱹᱣᱮᱫᱼᱟ ᱱᱚᱣᱟ ᱫᱚ? ᱦᱤᱡᱩᱜ ᱞᱟᱹᱜᱤᱫ ᱧᱟᱢ ᱠᱟᱛᱮᱫ ᱟᱨᱦᱚᱸ ᱞᱮ ᱦᱤᱡᱩᱜᱼᱟ, ᱚᱱᱟ ᱢᱤᱫᱴᱟᱝ ᱵᱟᱝᱟ, ᱚᱥᱩᱵᱤᱫᱷᱟ ᱪᱮᱫ ᱨᱮ ᱢᱮᱱᱟᱜ ᱟᱹᱱᱤᱡ? ᱵᱟᱯᱮ ᱠᱩᱞᱤᱭᱮ ᱠᱟᱱᱟ? ᱚᱥᱩᱵᱤᱫᱷᱟ ᱢᱟ ᱢᱮᱱᱟᱜ, ᱤᱧ ᱢᱟ ᱤᱧᱟᱹᱜ ᱠᱟᱹᱢᱤ ᱢᱟ ᱤᱧ ᱪᱟᱵᱟ ᱟᱠᱟᱫᱼᱟ ᱵᱟᱪᱮ᱾ ᱛᱚᱵᱮ ᱟᱞᱮ ᱪᱮᱫ ᱞᱮ ᱪᱤᱠᱟᱹᱭᱟ ᱱᱤᱛᱚᱜ? ᱟᱞᱮ ᱪᱮᱫ ᱞᱮ, ᱟᱫᱚ ᱢᱮᱱᱟ, ᱥᱟᱹᱨᱤᱜᱮ ᱵᱟᱯᱮ ᱧᱟᱢ ᱟᱠᱟᱫ ᱠᱷᱟᱱ ᱚᱱᱟ ᱨᱟᱹᱯᱩᱫ ᱚᱲᱟᱜ ᱨᱮ ᱟᱨ ᱦᱚᱲ ᱯᱷᱳᱴᱳ ᱠᱟᱛᱮᱫ ᱯᱨᱩᱯᱷ ᱢᱤᱫᱴᱟᱝ ᱟᱹᱜᱩᱣᱟᱹᱧ ᱯᱮ᱾ ᱟᱹᱜᱩᱭ, ᱟᱪᱪᱷᱟ᱾ ᱟᱫᱚ ᱱᱟᱦᱟᱜ ᱚᱱᱟ ᱫᱚ ᱪᱮᱫ ᱯᱩᱭᱥᱟᱹ ᱧᱟᱢ ᱜᱮ? ᱦᱳᱭ, ᱯᱩᱭᱥᱟᱹ ᱧᱟᱢ ᱜᱮ᱾ ᱯᱩᱭᱥᱟᱹ ᱧᱟᱢᱚᱜᱼᱟ ᱱᱟᱦᱟᱜ ᱡᱮ ᱱᱚᱣᱟ ᱟᱡᱵᱮᱥᱴᱚᱨ ᱠᱤᱨᱤᱧ ᱠᱚ ᱞᱟᱹᱜᱤᱫ ᱥᱮ ᱚᱲᱟᱜ? ᱟᱡᱵᱮᱥᱴᱚᱨ ᱱᱚᱣᱟ ᱟᱵᱚ ᱠᱷᱮᱛᱤ ᱯᱩᱨᱚᱱ ᱠᱚ ᱞᱟᱹᱜᱤᱫ᱾ ᱠᱷᱮᱛᱤ ᱯᱩᱨᱚᱱ ᱞᱟᱹᱜᱤᱫ, ᱟᱪᱪᱷᱟ᱾ ᱟᱪᱪᱷᱟ, ᱱᱚᱰᱮ ᱯᱚᱧᱪᱟᱭᱮᱛ ᱫᱚ ᱚᱠᱟ ᱯᱚᱧᱪᱟᱭᱮᱛ ᱠᱟᱱᱟ ᱱᱟᱦᱟᱜ? ᱠᱷᱚᱲᱚᱢᱵᱮᱲᱟ᱾ ᱠᱷᱚᱲᱚᱢᱵᱮᱲᱟ, ᱟᱪᱪᱷᱟ᱾ ᱥᱚᱨᱯᱚᱧᱪ ᱛᱟᱯᱮ ᱚᱠᱚᱭ ᱱᱟᱦᱟᱜ ᱧᱩᱛᱩᱢ ᱞᱟᱹᱭ ᱛᱟᱵᱮᱱ ᱵᱤᱱ? ᱥᱳᱢᱵᱟᱨᱤ ᱥᱤᱝ᱾ ᱥᱳᱢᱵᱟᱨᱤ ᱥᱤᱝ᱾ ᱢᱟ ᱦᱩᱱᱟᱹᱝ ᱟᱡ ᱢᱟ ᱟᱡᱟᱜ ᱠᱚᱨᱛᱚᱵᱽᱵᱚ ᱦᱩᱱᱟᱹᱝ ᱠᱟᱹᱢᱤ ᱫᱚᱨᱠᱟᱨ᱾ ᱦᱳᱭ᱾ ᱟᱡ ᱢᱟ ᱟᱡᱟᱜ ᱠᱚᱨᱛᱚᱵᱽᱵᱚ ᱡᱮᱛᱮ ᱵᱮᱲᱮ ᱱᱮᱛᱟ ᱢᱚᱱᱛᱨᱤ ᱠᱚ ᱦᱮᱡ ᱮᱱᱟ, ᱮᱱᱮ ᱤᱱ ᱡᱚᱦᱚᱜ ᱱᱟᱥᱮᱱᱟᱜ ᱮ ᱢᱟᱱᱮ ᱥᱚᱫᱚᱨ ᱧᱚᱜᱚᱜ ᱠᱟᱱᱟᱭ, ᱩᱱᱤ ᱩᱱᱠᱩ ᱠᱚ ᱩᱴᱷᱟᱹᱭᱮᱱ ᱠᱷᱟᱱ ᱫᱮᱠᱷ ᱫᱷᱚᱨᱟ ᱪᱷᱚᱣᱟ ᱵᱟᱭ ᱮᱢᱟ᱾ ᱞᱟᱥᱴ ᱨᱮ ᱟᱞᱮ ᱜᱮ ᱢᱟᱱᱮ ᱱᱚᱣᱟ ᱟᱹᱛᱩ ᱨᱮᱱ ᱯᱟᱵᱽᱞᱤᱠ ᱡᱟᱦᱟᱸ ᱜᱮ ᱠᱚᱲᱟ ᱠᱚ ᱟᱞᱮ ᱜᱮ ᱱᱚᱣᱟ ᱨᱮᱭᱟᱜ ᱤᱭᱟᱹ ᱦᱩᱭ ᱟᱞᱮ ᱠᱟᱱᱟ, ᱵᱷᱳᱜᱽ ᱦᱩᱭ ᱟᱞᱮ ᱠᱟᱱᱟ᱾ ᱦᱚᱞᱟ ᱞᱮ ᱪᱟᱞᱟᱣ ᱞᱮᱱᱟ, ᱡᱟᱦᱳ 5-6 ᱡᱚᱱ ᱜᱟᱱ ᱞᱮ ᱪᱟᱞᱟᱣ ᱞᱮᱱᱟ ᱥᱚᱵ ᱠᱚᱞᱮᱠᱴᱚᱨ ᱠᱚ᱾ ᱟᱪᱪᱷᱟ, ᱱᱚᱰᱮ ᱱᱚᱣᱟ ᱡᱟᱭᱜᱟ ᱨᱮᱯᱮ ᱛᱟᱦᱮᱱ ᱠᱟᱱᱟ, ᱩᱱᱟᱹᱜ ᱥᱮᱨᱢᱟ ᱯᱮ ᱛᱟᱦᱮᱸᱭᱮᱱᱟ, ᱠᱤᱪᱷᱤ ᱤᱭᱟᱹ ᱛᱟᱯᱮ ᱢᱮᱱᱟᱜ ᱟᱹᱱᱤᱡ ᱨᱮᱠᱚᱨᱰ ᱠᱤ ᱡᱟᱦᱟᱸ? ᱨᱮᱠᱚᱨᱰ ᱫᱚ ᱢᱮᱱᱟᱜ, ᱡᱟᱦᱟᱸ ᱯᱷᱟᱭᱤᱱ ᱠᱚᱞᱮ ᱠᱷᱟᱡᱽᱱᱟ ᱠᱚᱯᱮ ᱮᱢᱮᱜᱼᱟ? ᱦᱳᱭ, ᱚᱱᱟ ᱯᱷᱟᱭᱤᱱ ᱥᱮ ᱤᱭᱟᱹ ᱠᱷᱟᱡᱽᱱᱟ ᱨᱤᱥᱤᱯᱴ ᱛᱟᱯᱮ ᱢᱮᱱᱟᱜᱼᱟ? ᱢᱮᱱᱟᱜᱼᱟ ᱚᱱᱟ᱾ ᱢᱮᱱᱟᱜᱼᱟ, ᱴᱷᱤᱠ ᱜᱮᱭᱟ᱾ ᱟᱨ ᱱᱚᱰᱮ ᱯᱮ ᱛᱟᱦᱮᱱ ᱠᱟᱱ ᱜᱮᱭᱟ ᱱᱤᱛᱚᱜ ᱦᱚᱸ? ᱦᱚᱸ, ᱛᱟᱦᱮᱱ ᱠᱟᱱ ᱜᱮᱭᱟ ᱛᱚ᱾ ᱛᱟᱦᱮᱱ ᱠᱟᱱ ᱜᱮᱭᱟᱞᱮ, ᱟᱨ ᱚᱠᱟ ᱞᱮ ᱪᱟᱞᱟᱜᱼᱟ ᱚᱲᱟᱜ ᱠᱷᱚᱱᱟᱜ? ᱦᱳᱭ, ᱚᱱᱟ ᱢᱟ ᱠᱟᱛᱷᱟ ᱠᱟᱱᱟ, ᱱᱚᱜᱼᱚᱭ ᱨᱟᱹᱯᱩᱫ ᱪᱟᱵᱟ ᱟᱠᱟᱱᱟ, ᱧᱮᱞ ᱫᱟᱲᱮᱭᱟᱜ ᱠᱟᱱᱟ᱾ ᱦᱳᱭ, ᱦᱳᱭ᱾ ᱟᱫᱚ ᱱᱤᱛᱚᱜ ᱫᱚ ᱱᱟᱦᱟᱜ ᱪᱮᱫ ᱛᱮᱵᱚᱱ ᱡᱚᱢ ᱟᱹᱥᱩᱞᱚᱜ ᱠᱟᱱᱟ ᱚᱱᱠᱟ ᱫᱚ? ᱚᱱᱠᱟ ᱫᱚ ᱟᱨ ᱪᱮᱫ? ᱱᱟᱞᱦᱟ ᱠᱟᱛᱮᱫ ᱜᱮ ᱵᱟᱪᱮ? ᱱᱟᱞᱦᱟ ᱵᱟᱲᱟ ᱠᱟᱛᱮᱫ ᱜᱮ᱾ ᱦᱳᱭ, ᱦᱳᱭ᱾ ᱚᱱᱠᱟ ᱚᱠᱚᱭ ᱠᱚ ᱯᱮᱲᱟ ᱠᱚᱠᱚ ᱟᱹᱜᱩ ᱵᱟᱲᱟ ᱧᱚᱜ ᱟᱠᱟᱣᱟᱫ ᱞᱮᱭᱟ, ᱤᱱᱟᱹ ᱠᱚᱞᱮ ᱡᱚᱢ ᱵᱟᱲᱟᱭᱮᱫᱼᱟ᱾ ᱩᱱᱠᱩ ᱱᱟᱦᱟᱜ ᱩᱱᱟᱹᱜ ᱫᱚᱭ ᱮᱢᱟᱢ ᱥᱮᱱ ᱫᱚ᱾ ᱦᱳᱭ, ᱚᱱᱟ ᱢᱟ ᱠᱟᱛᱷᱟ ᱜᱮ᱾ ᱱᱚᱣᱟ ᱫᱚ ᱟᱡᱵᱮᱥᱴᱟᱨ ᱫᱚ ᱴᱷᱤᱠ ᱜᱮᱭᱟ ᱥᱮ? ᱵᱟᱝ ᱜᱮ, ᱵᱟᱹᱪᱩᱜ ᱟᱹᱱᱤᱡ, ᱪᱮᱫ ᱦᱚᱸ ᱵᱟᱹᱪᱩᱜ ᱟᱹᱱᱤᱡ᱾ ᱢᱟ ᱧᱮᱞ ᱵᱤᱱ, ᱵᱚᱞᱚ ᱠᱟᱛᱮ ᱧᱮᱞ ᱵᱤᱱ᱾ ᱦᱮᱸ? ᱟᱨ ᱯᱞᱟᱥᱴᱤᱠ ᱥᱩᱢᱩᱝ ᱠᱚ ᱮᱢ ᱟᱠᱟᱫ ᱫᱚ, ᱮᱱᱠᱷᱟᱱ ᱢᱟ ᱱᱚᱣᱟ ᱨᱮᱜᱮ ᱞᱮ ᱞᱟᱜᱟᱣᱮᱫᱼᱟ᱾ ᱟᱨ ᱱᱟᱣᱟ ᱫᱚ ᱦᱩᱭᱩᱜ ᱠᱟᱱᱟ, ᱵᱟᱭ ᱦᱩᱭᱩᱜ ᱠᱟᱱᱟ᱾ ᱟᱨᱮᱢ ᱪᱮᱠᱟᱭᱟ? ᱡᱚᱢ ᱵᱟᱠᱷᱨᱟ ᱠᱚ ᱞᱟᱹᱜᱤᱫ ᱜᱮᱞᱮ ᱱᱟᱞᱦᱟ ᱛᱩᱢᱟᱹᱞ ᱵᱟᱲᱟᱭᱮᱫᱼᱟ᱾ ᱟᱨ ᱚᱲᱟᱜ ᱫᱩᱣᱟᱹᱨ ᱠᱚᱫᱚ ᱱᱚᱜᱼᱚ ᱱᱚᱝᱠᱟ᱾ ᱛᱤᱱᱟᱹᱜ ᱪᱟᱸᱫᱚ ᱦᱩᱭᱱᱟ ᱟᱫᱚ ᱠᱟᱹᱢᱤ ᱵᱟᱲᱟ ᱠᱟᱛᱮ ᱱᱚᱝᱠᱟ ᱜᱮᱯᱮ ᱡᱚᱢ? ᱦᱳᱭ, ᱤᱱᱠᱟᱹ ᱜᱮ ᱞᱮ ᱡᱚᱢ ᱵᱟᱲᱟᱭᱮᱫᱼᱟ᱾ ᱡᱟᱦᱟᱱᱟᱜ ᱫᱚᱢ ᱠᱩᱲᱤᱭᱟᱹᱭᱟ, ᱞᱟᱡ ᱢᱟ ᱵᱟᱢ ᱠᱩᱲᱤᱭᱟᱹᱭᱟ, ᱡᱟᱦᱟᱸ ᱞᱮᱠᱟ ᱠᱟᱛᱮ ᱜᱮ ᱦᱟᱱᱛᱮ ᱱᱟᱛᱮ ᱠᱷᱚᱱ ᱯᱮᱲᱟ ᱠᱚᱜᱮ ᱞᱮ ᱤᱭᱟᱹ ᱵᱟᱲᱟ ᱧᱚᱜ ᱟᱠᱚ ᱠᱷᱟᱱ, ᱚᱱᱟᱞᱮ ᱮᱢ ᱵᱟᱲᱟ ᱧᱚᱜ ᱟᱞᱮ ᱠᱷᱟᱱ ᱠᱤᱨᱤᱧ᱾ ᱡᱚᱛᱚᱣᱟᱜ ᱮ ᱨᱟᱹᱯᱩᱫ ᱪᱟᱵᱟ ᱟᱠᱟᱫᱼᱟ, ᱪᱮᱫ ᱛᱮ ᱵᱟᱢ ᱠᱤᱨᱤᱧ? ᱰᱮᱠᱪᱤ ᱠᱚ, ᱵᱟᱹᱞᱴᱤᱱ ᱠᱚ, ᱡᱚᱛᱚ᱾ ᱪᱚᱠᱲᱟ ᱪᱚᱠᱲᱮ ᱪᱟᱵᱟ ᱟᱠᱟᱫᱼᱟᱭ᱾ ᱤᱱᱟᱹ ᱚᱠᱟ ᱵᱟᱝ ᱵᱟᱡᱟᱜ ᱥᱮᱫ ᱠᱟᱱ ᱛᱷᱟᱨᱮ ᱠᱚᱨᱮ ᱞᱮ ᱫᱚᱦᱚ ᱞᱮᱫᱼᱟ, ᱤᱱᱟᱹ ᱠᱚ ᱠᱟᱹᱴᱤᱡ ᱵᱮᱥ ᱫᱷᱟᱨᱟ᱾ ᱵᱟᱠᱷᱟᱡ ᱡᱚᱛᱚᱭ ᱞᱟᱹᱴᱩᱢ ᱪᱟᱵᱟ ᱟᱠᱟᱫ᱾ ᱪᱮᱫ ᱦᱚᱸ ᱵᱟᱭ ᱜᱟᱱᱚᱜᱼᱟ, ᱦᱟᱱᱮ ᱦᱟᱱᱠᱟ ᱦᱟᱱᱮ᱾ ᱛᱟᱦᱮᱱ ᱞᱟᱹᱜᱤᱫ ᱢᱟ ᱡᱟᱦᱟᱸ ᱠᱷᱚᱱ ᱜᱮ ᱠᱷᱚᱨᱪᱟ ᱢᱟ ᱦᱩᱭᱩᱜ ᱜᱮᱭᱟ᱾ ᱮᱱᱛᱮ ᱚᱲᱟᱜ ᱵᱮᱱᱟᱣ ᱦᱚᱸ ᱵᱟᱭ ᱥᱚᱦᱚᱡ ᱠᱟᱱ ᱫᱚ᱾ ᱦᱳᱭ᱾ ᱤᱱᱟᱹ ᱦᱤᱞᱳᱜᱟᱜ ᱠᱚᱜᱮ ᱵᱟᱞᱮ ᱜᱤᱰᱤ ᱵᱟᱲᱟ ᱟᱠᱟᱫᱼᱟ, ᱠᱷᱟᱹᱞᱤ ᱟᱹᱲᱤᱥ ᱛᱮ ᱜᱤᱰᱤ ᱦᱚᱸ ᱟᱫᱚ ᱪᱮᱫ ᱯᱟᱨᱠᱚᱢ ᱞᱟᱛᱟᱨ ᱠᱚᱨᱮ ᱜᱮᱯᱮ ᱛᱟᱦᱮᱸ ᱞᱮᱱᱟ ᱥᱮ ᱩᱱ ᱥᱚᱢᱚᱭ ᱫᱚ, ᱥᱮ? ᱯᱟᱨᱠᱚᱢ ᱞᱟᱛᱟᱨ ᱨᱮ, ᱰᱷᱩᱞᱟᱹ ᱞᱟᱛᱟᱨ ᱠᱚᱨᱮ, ᱰᱷᱩᱞᱟᱹ ᱞᱟᱛᱟᱨ ᱨᱮ ᱛᱟᱦᱮᱸ ᱠᱟᱛᱮ ᱜᱮ ᱵᱟᱧᱪᱟᱣ᱾ ᱜᱚᱡ ᱠᱚᱜᱼᱟ ᱪᱮ ᱪᱤᱠᱟᱹ ᱠᱚᱜᱼᱟ ᱞᱮ ᱟᱨᱦᱚᱸ? ᱟᱫᱷᱮᱱ ᱠᱚᱫᱚᱞᱮ ᱵᱟᱡᱟᱣᱮᱱ ᱜᱮᱭᱟ, ᱚᱱᱠᱟ ᱥᱤᱭᱟᱹ ᱯᱚᱞᱚᱝ ᱠᱚ ᱵᱟᱹᱱᱩᱜ ᱦᱚᱲ ᱠᱚᱫᱚ᱾ ᱰᱷᱩᱞᱟᱹ ᱠᱚᱞᱮ ᱵᱮᱱᱟᱣ ᱟᱠᱟᱫ, ᱰᱷᱩᱞᱟᱹ ᱞᱟᱛᱟᱨ ᱠᱚᱞᱮ ᱵᱮᱲᱟ ᱠᱷᱟᱱ ᱫᱚ 10ᱴᱟ 11ᱴᱟ ᱠᱷᱟᱱ ᱫᱚ ᱦᱩᱱᱟᱹᱝ ᱜᱚᱡ ᱪᱟᱵᱟᱜᱼᱟ᱾ 7ᱴᱟ ᱥᱚᱢᱚᱭ ᱡᱟᱹᱯᱤᱫ ᱨᱮ᱾ ᱦᱮᱸ᱾ ᱡᱟᱹᱯᱤᱫ ᱨᱮ ᱠᱷᱟᱱ ᱫᱚᱵᱚ ᱜᱚᱡ ᱠᱚᱜᱼᱟ, ᱦᱩᱱᱟᱹᱝ ᱵᱟᱵᱚ ᱵᱮᱨᱮᱫ ᱫᱟᱲᱮᱭᱟᱜᱼᱟ, ᱱᱮᱸᱰᱮ ᱠᱷᱚᱱ ᱱᱮᱸᱰᱮ ᱵᱟᱢ ᱞᱟᱲᱟᱣ ᱫᱟᱲᱮᱭᱟᱜᱼᱟ᱾ ᱟᱨ ᱱᱚᱜᱼᱚ ᱱᱩᱱᱟᱹᱜ ᱫᱟᱹᱨᱭᱟᱹ ᱛᱮᱜᱮ ᱤᱭᱟᱹᱭᱮᱱ ᱫᱚ, ᱡᱟᱨᱣᱟᱭᱮᱱ᱾ ᱟᱹᱭᱩᱵ ᱫᱷᱟᱹᱨᱤᱡ ᱛᱟᱦᱮᱸᱭᱮᱱᱟ, ᱧᱤᱫᱟᱹ ᱜᱚᱴᱟ ᱟᱨ ᱫᱚᱥᱟᱨ ᱦᱤᱞᱳᱜ᱾ ᱟᱹᱭᱩᱵ ᱫᱚᱥᱟᱨ ᱦᱤᱞᱳᱜ ᱜᱚᱴᱟ ᱫᱤᱱ᱾ ᱟᱨ ᱚᱸᱰᱮ ᱫᱚ ᱥᱮᱬᱟ ᱥᱮᱬᱟ ᱧᱟᱢ ᱫᱟᱲᱮᱭᱟᱜ ᱫᱚ ᱛᱚᱯᱟ ᱪᱟᱵᱟᱭᱮᱱᱟ᱾ ᱟᱹᱵᱤᱱᱟᱜ ᱧᱩᱛᱩᱢ ᱫᱚ? ᱤᱧᱟᱹᱜ ᱫᱚ ᱦᱩᱭᱩᱜ ᱠᱟᱱᱟ ᱢᱟᱱᱠᱚ ᱦᱮᱢᱵᱨᱚᱢ᱾ ᱢᱟᱱᱠᱚ ᱦᱮᱢᱵᱨᱚᱢ᱾ ᱟᱨ ᱫᱚ ᱦᱩᱭᱩᱜ ᱠᱟᱱᱟ ᱥᱤᱛᱚᱞ ᱦᱮᱢᱵᱨᱚᱢ᱾ ᱥᱤᱛᱚᱞ ᱦᱮᱢᱵᱨᱚᱢ, ᱟᱪᱪᱷᱟ᱾ ᱦᱮᱸ᱾ ᱟᱨ ᱪᱮᱫ ᱠᱚᱠᱚ ᱮᱢ ᱠᱟᱣᱟᱫ ᱯᱮᱭᱟ ᱟᱯᱮ ᱥᱩᱵᱤᱫᱷᱟ? ᱥᱩᱵᱤᱫᱷᱟ ᱫᱚ ᱪᱮᱫ ᱦᱚᱸ ᱵᱟᱝ, ᱚᱱᱮ ᱱᱟᱦᱟᱜ ᱡᱩᱨᱤ ᱛᱤᱨᱯᱚᱞ ᱠᱚ ᱮᱢ ᱟᱠᱟᱫ ᱞᱮᱭᱟ᱾ ᱛᱤᱨᱯᱚᱞ, ᱱᱤᱭᱟᱹ ᱛᱤᱨᱯᱚᱞ ᱥᱩᱢᱩᱝ ᱜᱮ? ᱟᱨ ᱦᱮᱸ, ᱡᱩᱨᱤ ᱠᱟᱱᱟ ᱱᱟᱦᱟᱜ᱾ ᱱᱚᱣᱟ ᱨᱮᱫᱚ ᱱᱟᱦᱟᱜ ᱪᱮᱫ ᱛᱟᱦᱮᱸ ᱠᱟᱱᱟ ᱚᱱᱟ ᱛᱤᱨᱯᱚᱞ ᱚᱲᱟᱜ ᱨᱮᱫᱚ? ᱟᱡᱵᱮᱥᱴᱟᱨ ᱛᱟᱦᱮᱸ ᱠᱟᱱᱟ᱾ ᱦᱳᱭ, ᱮᱱᱮ ᱤᱱᱟᱹ ᱫᱷᱟᱨᱮ ᱨᱮ ᱢᱮᱱᱟᱜ ᱟᱠᱟᱫ᱾ ᱚ, ᱱᱚᱜᱼᱚᱭ ᱢᱮᱱᱟᱜᱼᱟ ᱱᱤᱭᱟᱹ, ᱟᱪᱪᱷᱟ᱾ ᱦᱮᱸ, ᱱᱚᱣᱟ ᱟᱡᱵᱮᱥᱴᱟᱨ ᱛᱟᱦᱮᱸ ᱠᱟᱱᱟ, ᱡᱟᱦᱟᱸ ᱱᱚᱣᱟ ᱟᱡᱵᱮᱥᱴᱟᱨ ᱫᱚ ᱡᱚᱛᱚ ᱨᱟᱹᱯᱩᱫ ᱪᱟᱵᱟᱭᱮᱱᱟ, ᱦᱮᱸ ᱪᱮ? ᱮᱱᱠᱷᱟᱱ ᱟᱫᱚ ᱵᱟᱡᱟᱣ ᱧᱚᱜ ᱞᱮᱱᱟ ᱵᱤᱱ ᱟᱵᱤᱱ ᱦᱚᱸ? ᱯᱩᱨᱟᱹ ᱞᱤᱧ ᱵᱟᱡᱟᱣ, ᱱᱚᱣᱟ ᱠᱚ ᱛᱟᱨᱯᱚᱨ ᱢᱮᱰᱤᱠᱮᱞ ᱵᱤᱱ ᱪᱟᱞᱟᱣ ᱞᱮᱱᱟ? ᱦᱳᱭ᱾ ᱟᱨ ᱱᱤᱛᱚᱜ ᱫᱚ ᱱᱟᱦᱟᱜ ᱮᱠᱞᱟ ᱜᱮ ᱢᱮᱱᱟᱜ ᱵᱤᱱᱟ? ᱱᱤᱛᱚᱜ ᱮᱠᱞᱟ ᱜᱮ ᱢᱮᱱᱟᱜ ᱟᱠᱟᱫ ᱞᱤᱧᱟ᱾ ᱟᱨ ᱚᱠᱚᱭ ᱠᱚ ᱵᱟᱡᱟᱣ ᱞᱮᱱᱟ? ᱱᱚᱰᱮᱱ ᱠᱚ? ᱦᱳᱭ᱾ ᱱᱚᱰᱮ ᱱᱤᱭᱟᱹ ᱚᱲᱟᱜ ᱨᱮᱫᱚ ᱟᱹᱞᱤᱧ ᱵᱟᱨ ᱦᱚᱲ ᱜᱮᱭᱟᱞᱤᱧ, ᱵᱟᱨ ᱵᱩᱰᱷᱟᱹ ᱵᱩᱰᱷᱤ ᱜᱮ᱾ ᱵᱩᱰᱷᱟᱹ ᱵᱩᱰᱷᱤ ᱜᱮ, ᱟᱪᱪᱷᱟ᱾ ᱦᱳᱭ, ᱚᱠᱚᱭ ᱦᱚᱸ ᱵᱟᱹᱪᱩᱜ ᱠᱚᱣᱟ ᱱᱚᱰᱮ᱾ ᱟᱫᱚ ᱱᱤᱛᱚᱜ ᱫᱚ ᱤᱭᱟᱹ ᱛᱟᱹᱵᱤᱱ ᱫᱚ, ᱡᱟᱶᱟᱭ ᱛᱟᱹᱵᱤᱱ ᱫᱚ ᱢᱮᱰᱤᱠᱮᱞ ᱨᱮᱜᱮ ᱮᱰᱢᱤᱴ ᱢᱮᱱᱟᱭᱟ ᱥᱮ? ᱚᱸᱰᱮ ᱢᱮᱱᱟᱭᱟ, ᱚᱸᱰᱮ ᱠᱷᱚᱱᱟᱜ, ᱦᱳᱭ, ᱚᱸᱰᱮ ᱞᱮ ᱤᱫᱤ ᱞᱮᱫᱮᱭᱟ, ᱚᱸᱰᱮ ᱠᱷᱚᱱ ᱟᱫᱚ ᱟᱨᱦᱚᱸ ᱮᱴᱟᱜ ᱚᱲᱟᱜ ᱞᱮ ᱥᱟᱦᱟ ᱠᱟᱫᱮᱭᱟ, ᱢᱟᱱᱮ ᱤᱱᱟᱹ ᱥᱩᱨ ᱟᱹᱛᱩ ᱨᱮᱜᱮ᱾ ᱯᱩᱨᱟᱹ ᱫᱚ ᱟᱹᱣᱨᱤ ᱠᱤᱱ ᱴᱷᱤᱠᱚᱜᱼᱟ? ᱵᱟᱭ ᱴᱷᱤᱠ ᱟᱠᱟᱱᱟ, ᱦᱚᱞᱟ ᱜᱮᱞᱤᱧ ᱪᱟᱞᱟᱣ ᱞᱮᱱᱟ ᱧᱮᱞ ᱟᱹᱜᱩ ᱠᱮᱫᱮᱭᱟ᱾ ᱟᱫᱚ ᱪᱮᱫ ᱦᱚᱸ ᱚᱱᱠᱟ ᱩᱢᱩᱞ ᱡᱤᱱᱤᱥ ᱞᱮᱠᱟᱱ ᱚᱱᱠᱟ ᱵᱟᱧᱪᱟᱜ? ᱜᱮᱭᱟ, ᱞᱩᱜᱽᱲᱤ ᱞᱟᱯᱚ ᱠᱚᱫᱚᱞᱤᱧ ᱫᱚᱦᱚ ᱞᱮᱫ ᱜᱮᱭᱟ ᱢᱟᱲᱟᱝ ᱫᱚ, ᱟᱫᱚ ᱚᱲᱟᱜ ᱵᱷᱤᱛᱤᱨ ᱨᱮᱜᱮ ᱱᱟᱜ ᱱᱚᱣᱟ ᱥᱤᱧ ᱯᱚᱴᱚᱢ ᱠᱟᱛᱮ ᱜᱮᱞᱤᱧ ᱵᱚᱞᱚ ᱴᱷᱤᱠ ᱞᱮᱱᱟ᱾ ᱵᱚᱞᱚ ᱞᱮᱱᱟᱞᱤᱧ, ᱡᱚᱛᱚᱣᱟᱜ ᱥᱟᱢᱟᱱ ᱠᱚ ᱵᱟᱭ ᱠᱟᱛᱮ, ᱞᱩᱜᱽᱲᱤ ᱠᱚ ᱚᱱᱟ ᱪᱮᱭᱟᱨ ᱨᱮ ᱫᱚᱦᱚ ᱠᱟᱛᱮ, ᱚᱱᱟ ᱠᱚᱛᱮ ᱞᱤᱧ ᱛᱚᱯᱟ ᱫᱚᱞᱤᱧ ᱛᱚᱯᱟ ᱞᱮᱱᱟ᱾ ᱚᱱᱟ ᱫᱚ ᱦᱚᱭ ᱠᱮᱜᱼᱟ ᱪᱮ ᱚᱴᱟᱝ ᱠᱮᱜᱼᱟ ᱪᱮ ᱪᱮᱫ ᱪᱤᱠᱟᱹ ᱠᱮᱜᱼᱟ, ᱚᱱᱟ ᱫᱚ ᱵᱟᱹᱞᱤᱧ ᱴᱷᱤᱠᱟᱹ ᱫᱟᱲᱮᱭᱟᱫᱟ ᱞᱤᱧ᱾ ᱛᱟᱯᱚᱨᱮ ᱛᱤᱱᱟᱹᱜ ᱯᱚᱨᱮ ᱠᱚ ᱤᱫᱤ ᱠᱮᱫ ᱵᱤᱱᱟ ᱟᱹᱵᱤᱱ ᱢᱮᱰᱤᱠᱮᱞ ᱨᱮ? ᱥᱟᱸᱜᱮ ᱥᱟᱸᱜᱮ᱾ ᱫᱷᱟᱨᱟ ᱜᱮ ᱯᱟᱞᱮᱱ, ᱟᱹᱞᱤᱧ ᱫᱚ ᱵᱟᱹᱞᱤᱧ ᱴᱷᱤᱠᱟᱹ ᱞᱮᱫ ᱫᱚ᱾ ᱵᱮᱦᱳᱥ ᱞᱮᱱᱟ ᱵᱤᱱ? ᱦᱮᱸ, ᱚᱠᱚᱭ ᱠᱚᱠᱚ ᱤᱫᱤ ᱠᱮᱫ ᱞᱤᱧᱟ, ᱚᱱᱟ ᱦᱚᱸ ᱵᱟᱹᱞᱤᱧ ᱴᱷᱤᱠᱟᱹ ᱠᱟᱜᱼᱟ᱾ ᱱᱚᱝᱠᱟ ᱞᱚᱦᱚᱫ ᱜᱮᱞᱤᱧ ᱪᱟᱞᱟᱣ ᱞᱮᱱᱟ ᱛᱟᱦᱮᱸᱫ᱾ ᱦᱮᱸ, ᱦᱮᱸ᱾ ᱚᱱᱟ ᱦᱚᱲ ᱜᱮ ᱱᱟᱦᱟᱜ ᱡᱟᱦᱟᱸᱭ ᱫᱚ ᱱᱚᱝᱠᱟ ᱴᱚᱞᱟ ᱨᱮ᱾ ᱮᱱᱠᱷᱟᱱ ᱟᱹᱠᱤᱱ ᱥᱟᱞᱟᱜ ᱫᱚ ᱱᱟᱦᱟᱜ ᱚᱠᱚᱭ ᱠᱚ ᱢᱮᱱᱟᱜ ᱠᱚᱣᱟ? ᱚᱱᱠᱟ ᱫᱚ ᱚᱠᱚᱭ ᱦᱚᱸ ᱵᱟᱹᱪᱩᱜ ᱟᱠᱟᱫ ᱠᱚᱣᱟ, ᱦᱟᱱᱟ ᱯᱟᱦᱴᱟ ᱨᱮᱜᱮ ᱢᱮᱱᱟᱜ ᱠᱚᱣᱟ᱾ ᱤᱧ ᱫᱚ ᱵᱟᱹᱛᱤ ᱚᱲᱟᱜ ᱨᱤᱱᱤᱡ ᱠᱟᱱᱟ, ᱵᱟᱹᱛᱤ ᱚᱲᱟᱜ ᱯᱟᱦᱴᱟ᱾ ᱟᱨ ᱱᱚᱣᱟ ᱚᱲᱟᱜ ᱛᱟᱦᱮᱸ ᱠᱟᱱ ᱜᱮᱭᱟ, ᱱᱚᱣᱟ ᱚᱲᱟᱜ ᱨᱮ ᱵᱟᱹᱵᱤᱱ ᱦᱮᱡ ᱞᱮᱱᱟ? ᱱᱚᱣᱟ ᱚᱲᱟᱜ ᱛᱟᱦᱮᱸ ᱠᱟᱱᱟ, ᱥᱤᱞᱯᱤᱧ ᱦᱚᱞᱟ ᱢᱟᱦᱫᱮᱨ ᱤᱧ ᱥᱤᱞᱯᱤᱧ ᱟᱠᱟᱫᱼᱟ, ᱪᱟᱫᱽᱨᱟ ᱠᱤᱨᱤᱧ ᱟᱹᱜᱩ ᱠᱟᱛᱮ᱾ ᱱᱚᱣᱟ ᱚᱲᱟᱜ ᱨᱮᱢᱟ ᱤᱭᱟᱹ ᱠᱚ ᱯᱮᱨᱮᱡ ᱮᱱᱟ, ᱟᱨᱮᱞ ᱜᱮ᱾ ᱦᱩᱲᱩ ᱠᱚ ᱞᱚᱦᱚᱫ ᱱᱚᱛᱮ ᱮᱱᱟ ᱠᱷᱚᱱ᱾ ᱱᱚᱰᱮ᱾ ᱚᱠᱟᱨᱤᱧ ᱵᱟᱡᱟᱜᱼᱟ ᱢᱮᱱᱛᱮ ᱦᱚᱸ ᱵᱟᱹᱞᱤᱧ ᱴᱷᱤᱠᱟᱹ ᱟᱠᱟᱫᱼᱟ᱾ ᱟᱨ ᱚᱱᱠᱟ ᱦᱩᱭᱩᱜᱼᱟ ᱢᱮᱱᱛᱮ? ᱩᱢᱩᱞ ᱨᱮᱢᱟ ᱞᱤᱧ ᱩᱢᱩᱞ ᱟᱠᱟᱱ ᱜᱮᱭᱟ᱾ ᱫᱟᱜ ᱡᱟᱹᱯᱩᱫᱟᱭ ᱢᱟᱱᱮ ᱚᱲᱟᱜ ᱨᱮᱜᱮ ᱵᱚ ᱛᱟᱦᱮᱱ ᱠᱟᱱᱟ᱾ ᱚᱲᱟᱜ ᱠᱟᱛᱮ ᱱᱩᱱᱟᱹᱜ ᱵᱚᱨᱥᱚ ᱦᱩᱭᱮᱱᱟ, ᱵᱟᱹᱞᱤᱧ ᱵᱟᱲᱟᱭ ᱟᱠᱟᱫᱼᱟ᱾ ᱱᱚᱝᱠᱟ ᱵᱟᱭ ᱦᱩᱭᱩᱜ ᱠᱟᱱᱟ, ᱦᱮᱸ ᱪᱮ? ᱦᱮᱸ, ᱟᱨ ᱚᱲᱟᱜ ᱨᱮᱜᱮ ᱢᱮᱱᱟᱜ ᱵᱚᱱ ᱫᱚ, ᱚᱲᱟᱜ ᱨᱮᱜᱮ ᱟᱥᱨᱟᱭ ᱢᱟ᱾ ᱟᱨ ᱚᱸᱰᱮ ᱠᱷᱚᱱ ᱚᱰᱚᱠ ᱦᱚᱸ ᱩᱱ ᱥᱚᱢᱚᱭ ᱩᱱᱟᱹᱜ ᱢᱟᱨᱟᱝ ᱫᱟᱜ ᱮ ᱧᱩᱨᱮᱜᱼᱟ ᱟᱨ ᱮᱸᱰᱮ ᱜᱮ ᱵᱮᱦᱩᱸᱥ ᱮᱱᱟᱞᱤᱧ᱾ ᱚᱠᱟ ᱞᱮᱠᱟ ᱛᱮᱠᱚ ᱥᱟᱦᱟ ᱠᱮᱫ ᱞᱤᱧᱟ, ᱠᱷᱟᱱ ᱢᱮᱨᱚᱢ ᱠᱚ ᱚᱠᱚᱭ ᱠᱚᱠᱚ ᱧᱮᱞ ᱠᱟᱫ ᱠᱚᱣᱟ, ᱚᱠᱚᱭ ᱠᱚ ᱵᱟᱝ᱾ ᱢᱮᱨᱚᱢ ᱠᱚᱫᱚ ᱵᱟᱦᱨᱮ ᱨᱮᱠᱚ ᱛᱟᱦᱮᱸ ᱠᱟᱱᱟ ᱥᱮ? ᱚᱲᱟᱜ ᱨᱮᱜᱮ᱾ ᱢᱮᱨᱚᱢ ᱠᱚᱠᱚ ᱜᱚᱡ ᱮᱱᱟ ᱠᱚ᱾ ᱛᱮᱦᱮᱧ ᱜᱟᱯᱟ ᱦᱚᱸᱠᱚ ᱜᱩᱡᱩᱜ ᱠᱟᱱ ᱜᱮᱭᱟ, ᱩᱱᱠᱩ ᱠᱚ ᱴᱩᱴᱤ ᱠᱟᱱᱟ᱾ ᱟᱫᱚ ᱡᱟᱦᱟᱸ ᱱᱟᱦᱟᱜ ᱢᱮᱰᱤᱠᱮᱞ ᱨᱮ ᱢᱮᱱᱟᱜ ᱠᱤᱱᱟ, ᱚᱱᱟ ᱨᱮᱱᱟᱜ ᱠᱷᱚᱨᱪᱟ ᱠᱚᱫᱚ ᱟᱯᱮ ᱜᱮᱯᱮ ᱮᱢᱚᱜ ᱠᱟᱱᱟ ᱪᱮ ᱟᱯᱮ ᱱᱤᱡᱮ ᱛᱮᱜᱮ? ᱟᱞᱮ ᱫᱚ ᱱᱚᱰᱮ ᱫᱚ ᱱᱟᱦᱟᱜ ᱟᱞᱮ ᱥᱚᱨᱠᱟᱨᱟᱜ ᱜᱮ᱾ ᱥᱚᱨᱠᱟᱨᱟᱜ ᱜᱮ᱾ ᱦᱳᱭ, ᱱᱤᱛᱚᱜ ᱫᱚ, ᱢᱟᱲᱟᱝ ᱫᱚ, ᱟᱨ ᱱᱤᱛᱚᱜ ᱫᱚ ᱱᱟᱦᱟᱜ ᱵᱟᱨᱯᱟᱫᱟ ᱠᱚ ᱤᱫᱤ ᱵᱷᱮᱡᱟ ᱞᱮᱫ ᱞᱤᱧ ᱛᱟᱦᱮᱸᱫ, ᱵᱟᱨᱯᱟᱫᱟ ᱫᱚᱞᱤᱧ ᱢᱮᱛᱟᱫ ᱠᱚᱣᱟ ᱵᱟᱝ ᱟᱹᱞᱤᱧ᱾ ᱚᱠᱟ ᱚᱸᱰᱮ ᱤᱫᱤ ᱦᱚᱲ ᱦᱮᱡᱩᱜ ᱜᱮ ᱦᱚᱲ ᱛᱟᱦᱮᱸ ᱫᱚᱨᱠᱟᱨ ᱥᱮ᱾ ᱟᱨ ᱵᱟᱱᱟ ᱦᱚᱲ ᱯᱮ ᱥᱮᱱ᱾ ᱟᱹᱵᱤᱱ ᱫᱚ ᱨᱤᱯᱳᱨᱴ ᱠᱚ ᱢᱮᱱᱟᱜ ᱜᱮᱭᱟ, ᱥᱳ ᱠᱟᱜ ᱜᱮᱭᱟ᱾ ᱟᱹᱵᱤᱱ ᱫᱚ ᱛᱤᱱᱟᱹᱜ ᱫᱤᱱ ᱯᱚᱨᱮ ᱱᱟᱦᱟᱜ ᱤᱱᱠᱟᱹ ᱵᱤᱱ ᱵᱮᱥ ᱵᱟᱲᱟ ᱞᱮᱱᱟ? ᱟᱹᱞᱤᱧ ᱫᱚ ᱦᱮᱡ ᱠᱟᱛᱮ ᱫᱚ ᱚᱱᱟ ᱚᱲᱟᱜ ᱨᱮᱞᱤᱧ ᱛᱟᱦᱮᱸ ᱠᱟᱱᱟ᱾ ᱱᱚᱰᱮ ᱟᱨᱚ ᱢᱤᱫ ᱦᱚᱲ ᱯᱚᱨᱮ ᱱᱚᱰᱮ ᱫᱚᱞᱤᱧ ᱦᱮᱡ ᱮᱱᱟ᱾ ᱟᱨ ᱱᱚᱣᱟ ᱠᱚᱫᱚ ᱯᱮᱨᱮᱡ ᱞᱮᱠᱟ ᱞᱮᱱᱟ, ᱚᱱᱟ ᱫᱚ ᱟᱨᱚ ᱦᱚᱲ ᱠᱚ ᱦᱮᱡ ᱮᱱᱟ ᱠᱚ, ᱵᱟᱹᱛᱤ ᱚᱲᱟᱜ ᱠᱷᱚᱱ ᱦᱮᱡ ᱠᱟᱛᱮ ᱩᱱᱠᱩ ᱠᱚ ᱢᱟᱱᱮ ᱢᱤᱫ ᱦᱟᱴ ᱯᱚᱨᱮ ᱠᱚ ᱥᱟᱯᱷᱟ ᱠᱟᱜᱼᱟ᱾ ᱪᱮᱫ ᱨᱮᱢ ᱪᱚᱸᱫᱟᱭᱟ ᱪᱚᱸᱫᱟ ᱦᱚᱸ? ᱰᱮᱠᱪᱤ ᱠᱚᱲᱦᱟ ᱵᱟᱹᱪᱩᱜ, ᱫᱟᱜ ᱴᱷᱤᱞᱤ ᱦᱚᱸ ᱵᱟᱹᱪᱩᱜ᱾ ᱟᱨ ᱡᱚᱵᱽᱨᱟ ᱢᱟ ᱡᱚᱵᱽᱨᱟ ᱱᱤᱱᱟᱹᱜ ᱜᱟᱫᱟ᱾ ᱜᱟᱫᱟ᱾ ᱦᱟᱱᱮ ᱞᱮ ᱜᱤᱰᱤ ᱡᱟᱣᱨᱟ ᱟᱠᱟᱜᱼᱟ᱾ ᱚᱱᱛᱮ ᱱᱟᱦᱟᱜ ᱡᱟᱦᱟᱸ ᱥᱮᱫ ᱦᱟᱱᱮ ᱚᱱᱟ ᱯᱟᱹᱭᱠᱟᱹᱱ ᱦᱟᱱᱟ ᱯᱟᱨᱚᱢ ᱠᱚᱨᱮ ᱜᱚᱴᱟ ᱡᱚᱵᱽᱨᱟ, ᱚᱱᱟ ᱰᱩᱝᱨᱤ ᱫᱟᱨᱮ ᱠᱚᱨᱮ ᱢᱮᱱᱟᱜᱼᱟ᱾ ᱟᱨ ᱚᱠᱚᱭ ᱵᱟᱰᱟᱭ ᱱᱚᱝᱠᱟ ᱦᱩᱭᱩᱜᱼᱟ ᱢᱮᱱᱛᱮ᱾ ᱛᱟᱞᱮ ᱫᱟᱨᱮ ᱨᱮᱱᱟᱜ ᱥᱟᱠᱟᱢ ᱵᱚᱱ ᱧᱮᱞ ᱫᱟᱲᱮᱭᱟᱜ ᱠᱟᱱᱟ, ᱪᱮᱫ ᱞᱮᱠᱟ ᱧᱮᱞᱚᱜ ᱠᱟᱱᱟ᱾ ᱯᱩᱨᱟᱹ ᱟᱨᱮᱞ ᱛᱮ ᱴᱩᱴᱤ ᱛᱮ ᱪᱷᱤᱱ ᱪᱷᱟᱹᱛᱟᱹᱨ ᱪᱟᱵᱟ ᱟᱠᱟᱜᱼᱟ᱾ ᱵᱟᱹᱴᱤ ᱠᱚᱦᱚᱸ ᱮᱱ ᱦᱤᱞᱳᱜᱟᱜ ᱜᱮ ᱵᱟᱪᱚ? ᱵᱟᱹᱴᱤ ᱠᱚ ᱧᱮᱞᱮᱫᱼᱟ ᱵᱚᱱ ᱪᱮᱫ ᱞᱮᱠᱟ ᱪᱟᱵᱟ ᱟᱠᱟᱱᱟ᱾ ᱟᱨ ᱱᱚᱜᱼᱚᱭ ᱰᱮᱠᱪᱤ ᱠᱚ ᱧᱮᱞᱮᱫᱼᱟ᱾ ᱟᱨ ᱰᱮᱠᱪᱤ ᱠᱚᱨᱮᱱᱟᱜ ᱦᱟᱞᱚᱛ ᱵᱚᱱ ᱧᱮᱞ ᱫᱟᱲᱮᱭᱟᱜ ᱠᱟᱱᱟ ᱟᱨᱮᱞ ᱛᱮ ᱪᱮᱫ ᱪᱤᱠᱟᱹ ᱟᱠᱟᱱᱟ᱾ ᱟᱨ ᱱᱤᱛᱚᱜ ᱢᱟ ᱟᱵᱚ ᱢᱟ ᱢᱟᱹᱱᱢᱤ ᱡᱤᱵᱚᱱ ᱢᱟ ᱢᱤᱫ ᱰᱚᱸᱰᱮᱠ᱾ ᱦᱮᱸ᱾ ᱵᱟᱨᱥᱤᱧ ᱡᱤᱵᱚᱱ᱾ ᱴᱷᱤᱠ ᱜᱮᱭᱟ᱾ ᱚᱱᱟ ᱜᱮᱢᱟ ᱟᱫᱚ ᱦᱚᱲ ᱠᱚᱜᱮ ᱦᱟᱯᱮ ᱱᱟᱥᱮᱱᱟᱜ ᱵᱚ ᱛᱟᱺᱜᱤ ᱛᱟᱺᱜᱤ ᱧᱚᱜ ᱠᱚᱜᱼᱟ᱾ ᱦᱮᱸ᱾ ᱟᱯᱮ ᱯᱷᱳᱴᱳ ᱨᱟᱠᱟᱵ ᱟᱠᱚ ᱠᱟᱱᱟ ᱯᱮ᱾ ᱟᱫᱚ ᱱᱚᱣᱟ ᱜᱷᱚᱴᱚᱱᱟ ᱦᱩᱭᱮᱱ ᱠᱟᱛᱮ ᱟᱞᱮ ᱠᱟᱹᱴᱤᱡ ᱢᱟᱱᱮ ᱟᱹᱰᱤ ᱡᱳᱨ ᱞᱮ ᱚᱥᱩᱵᱤᱫᱷᱟ ᱜᱚᱫ ᱠᱟᱱᱟ ᱱᱤᱛᱚᱜ ᱢᱟ᱾ ᱫᱩᱠ ᱵᱟᱲᱟ ᱧᱚᱜ ᱠᱟᱱᱟ᱾ ᱛᱟᱨᱯᱚᱨᱮ ᱱᱮᱰᱮ ᱟᱞᱮ ᱱᱤᱭᱟᱹ ᱴᱚᱞᱟ ᱫᱚ ᱢᱟᱱᱮ 44, 45 ᱜᱷᱚᱨ ᱫᱚ ᱱᱟᱜ ᱢᱟᱱᱮ ᱯᱩᱭᱥᱟᱹ ᱫᱚ ᱵᱟᱞᱮ ᱧᱟᱢ ᱟᱠᱟᱫᱟ᱾ ᱵᱟᱞᱮ ᱧᱟᱢ ᱵᱟᱝ ᱟᱠᱟᱫᱟ᱾ ᱩᱛᱟᱹᱨ ᱵᱟᱝ᱾ ᱟᱹᱣᱨᱤ ᱞᱮ ᱧᱟᱢᱟ᱾ ᱦᱳᱭ᱾ ᱮᱢ ᱫᱚ ᱮᱢᱚᱜ ᱠᱚ ᱢᱮᱱᱮᱫ ᱜᱮᱭᱟ ᱠᱚ ᱥᱚᱨᱠᱟᱨ ᱴᱷᱮᱱ ᱠᱷᱚᱱᱟᱜ, ᱦᱳᱭ᱾ ᱡᱟᱦᱟᱱᱟᱜ ᱟᱵᱚᱣᱟᱜ ᱱᱟᱜ ᱡᱩᱫᱤ ᱠᱷᱮᱛᱤ ᱯᱩᱨᱚᱱ ᱵᱟᱵᱚᱫ ᱡᱚᱛᱚᱣᱟᱜ ᱛᱮ ᱠᱷᱮᱛᱤ ᱯᱩᱨᱚᱱ ᱚᱱᱟ ᱪᱮᱫ ᱠᱚ ᱢᱮᱱᱟ? ᱦᱮᱸ, ᱨᱤᱞᱤᱯ ᱦᱤᱥᱟᱹᱵ ᱛᱮ ᱡᱟᱦᱟᱱᱟᱜ ᱵᱚᱱ ᱮᱢᱚᱜ ᱠᱟᱛᱷᱟ, ᱯᱩᱭᱥᱟᱹ ᱚᱱᱟ ᱠᱟᱛᱷᱟ ᱟᱞᱮ ᱫᱚ ᱚᱱᱟ ᱵᱟᱞᱮ ᱧᱟᱢ ᱵᱟᱞᱮ ᱧᱟᱢ ᱟᱠᱟᱫᱟ᱾ ᱵᱟᱠᱷᱟᱱ ᱡᱚᱨᱤ ᱠᱚ ᱡᱚᱢ ᱠᱚᱫᱚ ᱚᱱᱟ ᱠᱚᱫᱚ ᱮᱢ ᱟᱠᱟᱫ ᱞᱮᱭᱟ᱾ ᱛᱤᱨᱯᱚᱞ, ᱛᱟᱨᱯᱚᱨᱮ ᱡᱚᱢ ᱧᱩ ᱤᱱᱟᱹ 12 ᱫᱤᱱ ᱞᱮᱠᱟ ᱠᱚ ᱮᱢᱟᱜ ᱞᱮ ᱛᱟᱦᱮᱸᱫ᱾ ᱚᱱᱟ ᱠᱚᱫᱚ ᱮᱢ ᱟᱠᱟᱫ ᱞᱮ᱾ ᱚᱱᱟ ᱛᱟᱭᱚᱢ ᱱᱤᱛᱚᱜ ᱟᱞᱮ ᱫᱟᱹᱲ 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 ᱵᱟᱨ ᱯᱮ ᱫᱷᱟᱣ ᱞᱮ ᱪᱟᱞᱟᱣ ᱞᱮᱱ ᱛᱟᱦᱮᱸᱫ ᱜᱮ᱾ ᱦᱮᱸ᱾ ᱱᱚᱰᱮ ᱟᱨ ᱚᱯᱷᱤᱥ ᱦᱚᱸᱞᱮ ᱜᱷᱮᱨᱟᱣ ᱞᱮᱜᱼᱟ, ᱛᱟᱨᱯᱚᱨᱮ ᱵᱞᱚᱠ ᱦᱚᱸᱞᱮ ᱜᱷᱮᱨᱟᱣ ᱞᱮᱜᱼᱟ, ᱛᱚᱦᱥᱤᱞ ᱦᱚᱸᱞᱮ ᱜᱷᱮᱨᱟᱣ ᱞᱮᱜᱼᱟ, ᱜᱚᱴᱟ ᱜᱮ ᱚᱱᱟ ᱪᱟᱞᱟᱣ ᱠᱟᱛᱮ ᱚᱱᱟ ᱠᱚ ᱤᱭᱟᱹ ᱠᱟᱛᱮ ᱨᱮᱦᱚᱸ ᱜᱮ ᱥᱤᱫᱷᱟᱹ ᱠᱚ ᱢᱮᱱᱟ, "ᱧᱟᱢ ᱟᱯᱮ, ᱧᱟᱢ ᱟᱯᱮ, ᱮᱢᱟ ᱯᱮᱭᱟ ᱞᱮ, ᱢᱮᱱᱟᱜ ᱜᱮᱭᱟ ᱛᱟᱯᱮ, ᱪᱮᱫ ᱦᱚᱸ ᱵᱟᱝ, ᱟᱯᱮᱭᱟᱜ ᱦᱚᱠ ᱢᱮᱱᱟᱜ ᱜᱮᱭᱟ, ᱧᱟᱢ ᱟᱯᱮ᱾" ᱠᱤᱱᱛᱩ ᱱᱤᱛᱚᱜ ᱫᱷᱟᱹᱵᱤᱡ ᱱᱚᱜᱼᱚᱭ ᱦᱩᱭᱩᱜ ᱠᱟᱱᱟ ᱢᱟᱥᱮ ᱢᱮᱱ ᱠᱟᱜ ᱦᱩᱭᱩᱜ ᱠᱟᱱᱟ, ᱚᱱᱟ ᱫᱷᱟᱹᱵᱤᱡ ᱱᱤᱛᱚᱜ ᱫᱷᱟᱹᱵᱤᱡ ᱟᱞᱮ ᱚᱱᱟ ᱠᱚ ᱵᱟᱞᱮ ᱧᱟᱢ ᱫᱟᱲᱮ ᱟᱠᱟᱫᱼᱟ, ᱚᱱᱟᱛᱮ ᱟᱹᱰᱤ ᱫᱩᱠ ᱨᱮᱜᱮ ᱢᱮᱱᱟᱜ ᱟᱠᱟᱫ ᱞᱮᱭᱟ᱾ ᱟᱨ ᱪᱮᱫ ᱠᱚ ᱢᱮᱱᱟᱜᱼᱟ? ᱢᱮᱱ ᱢᱟ ᱞᱟᱹᱲᱦᱟᱹᱭ ᱢᱟ ᱞᱟᱹᱲᱦᱟᱹᱭ ᱠᱟᱱᱟ, ᱪᱟᱞᱟᱣ ᱦᱚᱸᱞᱮ ᱪᱟᱞᱟᱣ ᱟᱠᱟᱱᱟ, ᱟᱵᱚ ᱥᱟᱱᱛᱟᱲᱟᱜ ᱠᱩᱢᱩᱴᱩ ᱯᱟᱥᱴᱟ ᱥᱮᱱ ᱠᱷᱚᱱ ᱦᱚᱸ ᱚᱱᱟ ᱦᱚᱸ ᱟᱠᱚ ᱥᱟᱞᱟᱜ ᱜᱟᱞᱢᱟᱨᱟᱣ ᱠᱟᱛᱮ, ᱜᱟᱞᱚᱪ ᱜᱚᱴᱟ ᱠᱟᱛᱮ ᱚᱱᱟ ᱠᱚ ᱟᱨᱚ ᱰᱚᱠᱩᱢᱮᱱᱴ ᱞᱮ ᱵᱷᱮᱡᱟ ᱟᱠᱟᱫᱼᱟ ᱞᱮ᱾ ᱮᱱᱠᱷᱟᱱ ᱟᱠᱚ ᱠᱚ ᱢᱮᱱᱟ, "ᱮᱢᱟ ᱯᱮᱭᱟ ᱠᱚ, ᱮᱢᱟ ᱯᱮᱭᱟ ᱠᱚ", ᱟᱨ ᱟᱞᱮ ᱢᱮᱱᱟ, "ᱮᱢ ᱜᱮ ᱱᱟᱦᱟᱜ ᱟᱞᱮ ᱦᱚᱸᱞᱮ ᱠᱷᱚᱡᱚᱜ ᱠᱟᱱᱟ, ᱟᱥᱟᱜ ᱠᱟᱱᱟᱞᱮ", ᱠᱤᱱᱛᱩ ᱦᱳᱭ, ᱰᱮᱨᱤ ᱧᱚᱜ ᱟᱠᱟᱱᱟ ᱱᱟᱦᱟᱜ, ᱟᱪᱪᱷᱟ᱾ ᱧᱟᱢ ᱫᱚ ᱧᱟᱢᱚᱜᱼᱟ ᱱᱟᱦᱟᱜ᱾ ᱫᱟᱜ ᱫᱤᱱ ᱠᱚ ᱥᱮᱴᱮᱨᱚᱜ ᱠᱟᱱ ᱜᱮᱭᱟ᱾ ᱡᱷᱟᱲᱠᱷᱚᱸᱰ ᱨᱤᱱᱤᱡ ᱮᱢᱮᱞᱮ ᱪᱮ ᱢᱩᱠᱷᱭᱚᱢᱚᱱᱛᱨᱤ ᱛᱟᱵᱚ ᱦᱮᱡ ᱞᱮᱱᱟ᱾ ᱫᱟᱜ ᱟᱨᱚ ᱵᱷᱤᱛᱨᱤ ᱨᱮ ᱯᱮᱨᱮᱡᱚᱜ ᱠᱟᱱᱟ᱾ ᱚᱱᱟ ᱠᱚ ᱯᱮᱨᱮᱡᱚᱜ ᱠᱟᱱ ᱠᱷᱟᱱ ᱟᱞᱮ ᱵᱚᱛᱚᱨᱚᱜ ᱠᱟᱱ ᱜᱮᱭᱟᱞᱮ᱾ ᱚᱱᱟᱛᱮ ᱵᱟᱫᱽᱫᱷᱚ ᱛᱮ ᱥᱚᱸᱜᱮ ᱥᱚᱸᱜᱮ ᱫᱟᱹᱲ ᱥᱮᱱᱚᱜ ᱠᱟᱱᱟᱞᱮ᱾ ᱚᱱᱟ ᱯᱮ ᱢᱮᱛᱟᱫ ᱯᱮᱞᱮ, ᱡᱚᱵᱟᱵ ᱟᱠᱟᱫ ᱯᱮᱭᱟᱞᱮ, ᱪᱮᱫᱟᱜ ᱵᱟᱝᱟ ᱮᱢᱟ ᱯᱮᱭᱟᱞᱮ᱾ ᱟᱨᱚ ᱥᱚᱸᱜᱮ ᱯᱮ ᱦᱤᱡᱩᱜ ᱠᱟᱱ, ᱱᱚᱜᱼᱚᱭ ᱯᱮ ᱦᱟᱱᱟᱭᱮᱫᱼᱟ ᱯᱮ᱾ ᱵᱟᱝ, ᱟᱫᱚ ᱟᱞᱮ ᱵᱟᱞᱮ ᱧᱟᱢ ᱠᱟᱜ ᱵᱷᱳᱨ ᱢᱟ ᱠᱟᱹᱴᱤᱡ ᱫᱩᱲᱩᱵ ᱛᱟᱦᱮᱸ ᱦᱚᱸ ᱵᱟᱭ ᱥᱟᱱᱟᱭᱮᱫ ᱵᱟᱭ ᱥᱟᱱᱟᱭᱮᱫ ᱞᱮᱭᱟ᱾ ᱡᱟᱹᱯᱤᱫ ᱦᱚᱸ ᱵᱟᱞᱮ ᱡᱟᱹᱯᱤᱫ ᱴᱷᱤᱠ ᱫᱟᱲᱮᱭᱟᱜ ᱠᱟᱱᱟ ᱱᱤᱛᱚᱜ᱾ ᱚᱠᱟᱨᱮ ᱰᱷᱟᱯᱟ ᱰᱷᱟᱯᱟ ᱨᱮᱢ ᱡᱟᱹᱯᱤᱫ᱾ ᱚᱱᱟ ᱥᱤᱥᱴᱮᱢ ᱨᱮ ᱱᱤᱛᱚᱜ ᱟᱹᱰᱤ ᱡᱳᱨ ᱞᱮ ᱡᱟᱞᱟ ᱟᱠᱟᱱᱟᱞᱮ᱾ ᱟᱫᱚ ᱡᱟᱦᱳ, ᱟᱹᱵᱤᱱ ᱦᱚᱸᱵᱤᱱ ᱦᱮᱡ ᱮᱱᱟ ᱚᱱᱛᱮ ᱠᱷᱚᱱ ᱱᱤᱛᱚᱜ᱾ ᱟᱪᱪᱷᱟ, ᱟᱯᱮ ᱱᱚᱰᱮ ᱠᱷᱚᱱ ᱢᱤᱫ ᱦᱚᱲ ᱢᱟ ᱱᱟᱦᱟᱜ ᱞᱤᱧ ᱴᱷᱤᱠᱟᱹ ᱠᱮᱜᱼᱟ, ᱢᱮᱰᱤᱠᱮᱞ ᱨᱮᱜᱮ ᱢᱮᱱᱟᱭᱟ, ᱱᱚᱣᱟ ᱟᱹᱛᱩ ᱨᱤᱱᱤᱡ᱾ ᱟᱨ ᱚᱠᱚᱭ ᱠᱚ ᱢᱮᱱᱟᱜ ᱠᱚᱣᱟ ᱚᱱᱠᱟ? ᱢᱮᱰᱤᱠᱮᱞ ᱫᱚ ᱱᱤᱛᱚᱜ ᱫᱚ ᱚᱸᱰᱮ ᱠᱷᱚᱱ ᱫᱚ ᱱᱚᱣᱟ ᱴᱚᱞᱟ ᱠᱷᱚᱱ ᱫᱚᱠᱚ ᱨᱩᱣᱟᱹᱲ ᱦᱮᱡ ᱠᱟᱱᱟ ᱠᱚ᱾ ᱩᱱᱤ ᱢᱟ ᱢᱮᱱᱟᱭᱟ, ᱚᱱᱟ ᱢᱟ ᱩᱱᱤ ᱢᱟ, ᱦᱳᱭ, ᱩᱱᱤ ᱜᱮ ᱱᱟᱦᱟᱜ, ᱩᱱᱤ ᱜᱮ ᱱᱟᱦᱟᱜ ᱱᱚᱰᱮ ᱱᱤᱛᱚᱜ ᱢᱮᱱᱟᱭᱟ, ᱩᱱᱤ ᱜᱮ ᱢᱮᱱᱟᱭᱟ᱾ ᱦᱳᱭ᱾ ᱟᱨ ᱚᱸᱰᱮ ᱠᱷᱚᱱ ᱫᱚᱠᱚ ᱦᱮᱡ ᱟᱠᱟᱱᱟ ᱠᱚ᱾ ᱡᱚᱛᱚ ᱠᱚ ᱦᱮᱡ ᱪᱟᱵᱟ ᱚᱲᱟᱜ ᱨᱮᱦᱚᱸ ᱱᱤᱛᱚᱜ ᱩᱱᱠᱩ ᱫᱚ ᱴᱷᱤᱠ, ᱚᱸᱰᱮ ᱢᱟ ᱴᱷᱤᱠ ᱠᱚ ᱵᱩᱡᱷᱟᱹᱣ ᱞᱮᱫ ᱛᱟᱦᱮᱸᱫ᱾ ᱱᱤᱛᱚᱜ ᱚᱱᱟ ᱤᱭᱟᱹ ᱠᱚᱫᱚ, ᱦᱟᱹᱥᱩ ᱠᱚᱫᱚ ᱢᱮᱱᱟᱜ ᱜᱮ ᱛᱟᱠᱚᱣᱟ᱾ ᱚᱱᱟ ᱜᱮ ᱟᱨᱦᱚᱸ, ᱦᱳᱭ, ᱚᱰᱚᱠ ᱨᱩᱣᱟᱹᱲᱚᱜ ᱠᱟᱱᱟ᱾ ᱚᱰᱚᱠ ᱨᱩᱣᱟᱹᱲᱚᱜ ᱠᱟᱱ ᱜᱮᱭᱟ᱾ ᱛᱮᱦᱮᱧ ᱵᱟᱠᱷᱟᱱ ᱜᱟᱯᱟ ᱚᱱᱠᱟ ᱠᱚ ᱟᱹᱛᱩ ᱠᱚᱣᱟ᱾ ᱵᱚᱞᱮ ᱢᱟᱱᱮ ᱜᱤᱛᱤᱡ ᱫᱩᱲᱩᱵ ᱵᱟᱠᱚ ᱫᱟᱲᱮ ᱜᱚᱫᱟ᱾ ᱵᱟᱠᱚ ᱫᱟᱲᱮᱭᱟᱜᱼᱟ᱾ ᱱᱩᱱᱟᱹᱜ ᱢᱟᱨᱟᱝ ᱢᱟᱨᱟᱝ ᱢᱟᱰᱚ ᱠᱟᱱᱟ ᱪᱮ ᱱᱚᱣᱟ ᱠᱚᱨᱮ᱾ ᱟᱨ ᱱᱩᱱ ᱢᱟᱨᱟᱝ ᱢᱟᱨᱟᱝ ᱟᱜ ᱫᱚ᱾ ᱩᱱᱤ ᱴᱟᱴᱟ ᱵᱟᱞᱟ ᱦᱮᱡ ᱠᱟᱛᱮ ᱴᱮᱵᱞᱮᱴ ᱠᱚ ᱮᱢ ᱵᱟᱲᱟ ᱞᱮᱭᱟ, ᱚᱠᱚᱭᱟᱜ ᱠᱚ ᱪᱮᱫ ᱚᱥᱩᱵᱤᱫᱷᱟ ᱥᱩᱵᱤᱫᱷᱟ, ᱚᱱᱟ ᱠᱚ ᱱᱚᱰᱮ ᱦᱟᱹᱴᱤᱧ ᱵᱟᱲᱟ ᱧᱚᱜ ᱞᱮᱭᱟ᱾ ᱱᱚᱣᱟ ᱠᱚ ᱡᱚᱢ ᱵᱟᱲᱟᱭ ᱯᱮ, ᱵᱮᱛᱷᱟ ᱵᱮᱫᱱᱟ ᱮᱢᱟᱱ ᱛᱮᱢᱟᱱ᱾ ᱦᱳᱭ, ᱡᱩᱫᱤ ᱪᱟᱵᱟᱜ ᱠᱷᱟᱱ ᱠᱩᱞᱤ ᱛᱟᱦᱮᱸ ᱚᱠᱚᱭ ᱠᱚ ᱟᱨᱦᱚᱸ ᱦᱚᱥᱯᱤᱴᱟᱞ ᱠᱚᱨᱮ ᱢᱮᱱᱟᱜ ᱯᱮ ᱜᱮᱭᱟ ᱥᱮ? ᱦᱳᱭ, ᱠᱩᱞᱤ ᱫᱚᱠᱤᱱ ᱠᱩᱞᱤ ᱠᱟᱱ ᱛᱟᱦᱮᱸ᱾ ᱟᱫᱚ ᱱᱚᱰᱮ ᱫᱚᱠᱚ ᱮᱢᱟᱜ ᱞᱮᱭᱟ ᱚᱱᱟ ᱴᱮᱵᱞᱮᱴ ᱠᱚᱫᱚ᱾ ᱟᱨ ᱡᱚᱛᱚ ᱠᱚ ᱨᱩᱣᱟᱹᱲ ᱟᱠᱟᱱᱟ᱾ ᱱᱚᱣᱟ ᱴᱨᱤᱴᱢᱮᱱᱴ ᱵᱟᱲᱟ ᱠᱟᱛᱮ ᱮᱠᱫᱚᱢ ᱵᱟᱭᱤᱠ ᱠᱚᱛᱮ ᱠᱚ ᱪᱟᱞᱟᱣ ᱞᱮᱱᱟ, ᱟᱫᱚ ᱨᱟᱭᱨᱚᱝᱯᱩᱨ, ᱨᱟᱭᱨᱚᱝᱯᱩᱨ, ᱵᱟᱨᱤᱯᱟᱫᱟ ᱱᱚᱰᱮ ᱜᱮ᱾ ᱦᱳᱭ, ᱤᱱᱟᱹ ᱜᱮ᱾ ᱟᱨ ᱠᱷᱩᱵ ᱠᱚᱢ ᱫᱷᱟᱨᱟ ᱵᱤᱥᱩᱭ᱾ ᱵᱤᱥᱩᱭ, ᱦᱳᱭ᱾ ᱢᱟ ᱜᱚ, ᱢᱟ ᱜᱚ, ᱦᱤᱡᱩᱜ ᱵᱤᱱ, ᱦᱤᱡᱩᱜ ᱵᱤᱱ, ᱥᱤᱨᱤᱭᱟᱞ ᱤᱫᱤ ᱵᱤᱱ, ᱚᱱᱠᱟ ᱚᱲᱟᱜ ᱪᱮᱫ ᱞᱮᱠᱟ ᱥᱤᱨᱤᱭᱟᱞ ᱛᱟᱵᱚᱱ ᱚᱱᱠᱟ᱾ ᱴᱷᱟᱹᱣᱠᱟᱹ ᱫᱷᱟᱨᱟ, ᱦᱳᱭ᱾ ᱤᱱᱟᱹ ᱛᱮᱫᱚ ᱦᱩᱭᱩᱜᱼᱟ ᱥᱮ ᱵᱟᱝ? ᱵᱟᱝ, ᱚᱱᱟ ᱴᱚᱞᱟ ᱨᱮᱱ ᱦᱚᱸ ᱡᱩᱫᱤ ᱠᱚ ᱦᱤᱡᱩᱜ ᱠᱟᱱ ᱠᱷᱟᱱ ᱫᱚ ᱮᱢ ᱦᱩᱭᱩᱜ ᱜᱮᱭᱟ᱾ ᱡᱮ ᱦᱤᱡᱩᱜ ᱠᱟᱱ ᱠᱷᱟᱱ ᱠᱚ ᱦᱮᱡ ᱦᱚᱪᱚᱱᱚᱜ ᱠᱚ᱾ ᱮᱢ ᱜᱮ, ᱦᱳᱭ᱾ ᱦᱤᱡᱩᱜ ᱠᱷᱟᱱ ᱫᱚ ᱢᱟᱱᱟ ᱫᱚ ᱵᱟᱝᱟ᱾ ᱞᱚᱜᱚᱱ᱾ ᱢᱟ, ᱢᱟ, ᱞᱚᱜᱚᱱᱚᱜ ᱯᱮ, ᱞᱚᱜᱚᱱᱚᱜ᱾ ᱡᱚᱛᱚ ᱡᱟᱦᱟᱸ ᱛᱤᱱᱟᱹᱜ ᱵᱚᱱ ᱥᱮᱴᱮᱨ ᱟᱠᱟᱱᱟ, ᱡᱚᱛᱚ᱾ ᱦᱚᱸ, ᱟᱨᱮ, ᱮᱢ ᱫᱚ ᱮᱢᱮᱫ ᱫᱚ, ᱱᱚᱰᱮ ᱦᱚᱸ ᱚᱸᱰᱮ ᱢᱮᱱᱟᱜ ᱫᱚ, ᱠᱟᱛᱷᱟ ᱦᱚᱸ ᱠᱟᱛᱷᱟ᱾ ᱟᱹᱵᱤᱱᱟᱜ ᱚᱲᱟᱜ ᱚᱱᱛᱮ ᱨᱮ ᱤᱧᱟᱹᱜ᱾ ᱦᱮᱞᱳ᱾ ᱚᱠᱟ ᱱᱟᱦᱟᱜ ᱟᱯᱮ ᱫᱚ ᱫᱤᱥᱚᱢ ᱫᱚ ᱱᱟᱦᱟᱜ ᱚᱠᱟ ᱱᱟᱦᱟᱜ? ᱟᱹᱞᱤᱧᱟᱜ ᱧᱩᱛᱩᱢ ᱫᱚ ᱵᱟᱭᱫᱷᱚᱨ ᱟᱨ ᱟᱹᱠᱤᱱᱟᱜ ᱢᱟ ᱞᱚᱠᱷᱢᱤ᱾ ᱦᱳᱭ, ᱤᱱᱟᱹ ᱵᱤᱱ ᱤᱭᱟᱹ ᱞᱮᱠᱷᱟᱱ ᱦᱟᱸᱜ ᱟᱹᱞᱤᱧᱟᱜ ᱯᱷᱳᱴᱳ ᱵᱤᱱ ᱧᱟᱢᱟ, ᱵᱟᱱᱟ ᱦᱚᱲᱟᱜ ᱯᱷᱳᱴᱳ ᱢᱮᱱᱟᱜᱼᱟ ᱟᱹᱱᱤᱡ᱾ ᱟᱞᱮᱭᱟᱜ ᱯᱚᱧᱪᱟᱭᱮᱛ ᱚᱱᱟ ᱫᱚ᱾ ᱵᱷᱤᱴᱟᱹᱢᱟᱹᱴᱤᱭᱟᱹ ᱫᱚ ᱟᱞᱮ ᱯᱚᱧᱪᱟᱭᱮᱛ᱾ ᱫᱚᱦᱲᱟ ᱟᱹᱜᱩᱭ ᱢᱮ᱾ ᱦᱳᱭ, ᱫᱚᱥᱨᱟ ᱥᱟᱯᱷᱟ ᱠᱚ ᱢᱮ᱾